ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ᱾ ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ, ᱵᱟᱵᱟ ᱪᱚ ᱧᱮᱧᱮᱞ ᱦᱚᱨᱮ ᱵᱚᱱ ᱠᱟᱱ᱾ ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ᱾ ᱫᱤᱥᱚᱢ ᱨᱮ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱚᱵᱟᱜ ᱯᱩᱛᱷᱤ ᱨᱮ, ᱢᱟᱨᱮ ᱱᱤᱭᱚᱢ ᱨᱮ ᱠᱟᱱᱟ ᱱᱚᱣᱟ ᱫᱚ, ᱡᱚᱵᱟᱜ ᱯᱩᱛᱷᱤ ᱨᱮ 23 ᱦᱟᱹᱴᱤᱧ ᱨᱮᱱᱟᱝ 12 ᱠᱟᱹᱞᱤ ᱨᱮ ᱱᱚᱝᱠᱟᱭ ᱢᱮᱱᱮᱫ ᱠᱟᱱᱟ᱾ 23 ᱦᱟᱹᱴᱤᱧ ᱨᱮᱱᱟᱝ 12 ᱠᱟᱹᱞᱤ ᱨᱮ ᱢᱮᱱᱫᱟ, ᱩᱱᱤᱭᱟᱜ ᱦᱩᱠᱩᱢ ᱠᱷᱚᱱ ᱫᱚ ᱵᱟᱹᱧ ᱚᱪᱚᱜ ᱟᱠᱟᱱᱟ᱾ ᱪᱮᱫ ᱢᱮᱱᱫᱟ? ᱩᱱᱤᱭᱟᱜ ᱦᱩᱠᱩᱢ ᱠᱷᱚᱱ ᱫᱚ ᱵᱟᱹᱧ ᱚᱪᱚᱜ ᱟᱠᱟᱱᱟ᱾ ᱤᱧᱟᱹᱜ ᱡᱟᱹᱨᱩᱲ ᱡᱚᱢᱟᱜ ᱠᱷᱚᱱ ᱦᱚᱸ ᱩᱱᱤᱭᱟᱜ ᱢᱚᱪᱟ ᱠᱟᱛᱷᱟ ᱜᱮ ᱤᱧ ᱴᱷᱮᱱ ᱫᱚ ᱵᱟᱹᱲᱛᱤ ᱫᱟᱢᱟᱱᱟᱜ ᱛᱟᱦᱮᱸ ᱠᱟᱱᱟ᱾ ᱡᱚᱢ ᱵᱟᱢ ᱡᱚᱢ ᱨᱮᱦᱚᱸ ᱴᱷᱤᱠ ᱜᱮᱭᱟ, ᱢᱮᱱᱠᱷᱟᱱ ᱵᱟᱭᱵᱮᱞ ᱫᱚ ᱡᱮᱢᱚᱱᱮᱢ ᱯᱟᱲᱦᱟᱜ᱾ ᱡᱚᱵ ᱪᱮᱫ ᱮ ᱢᱮᱱᱮᱫᱟ? ᱡᱚᱵ ᱱᱚᱰᱮ ᱢᱮᱱᱮᱫ ᱠᱟᱱᱟ, ᱤᱧᱟᱹᱜ ᱡᱟᱹᱨᱩᱲᱟᱜ ᱡᱚᱢᱟᱜ ᱠᱷᱚᱱ ᱦᱚᱸ ᱩᱱᱤᱭᱟᱜ ᱢᱚᱪᱟ ᱠᱟᱛᱷᱟ ᱜᱮ ᱤᱧ ᱴᱷᱮᱱ ᱫᱚ ᱵᱟᱹᱲᱛᱤ ᱫᱟᱢᱟᱱᱟᱜ ᱛᱟᱦᱮᱸ ᱠᱟᱱᱟ᱾ ᱡᱚᱵ ᱞᱟᱹᱜᱤᱫ ᱫᱚ ᱤᱥᱚᱨᱟᱜ ᱠᱟᱛᱷᱟ ᱫᱚ ᱱᱚᱣᱟ ᱫᱷᱟᱹᱨᱛᱤ ᱨᱮᱭᱟᱜ ᱡᱚᱢᱟᱜ ᱠᱷᱚᱱ ᱦᱚᱸ ᱵᱟᱹᱲᱛᱤ ᱫᱟᱢᱟᱱᱟᱜ ᱠᱟᱱᱟ᱾ ᱮᱱᱛᱮ ᱯᱨᱚᱵᱷᱩ ᱡᱤᱥᱩ ᱢᱟᱹᱥᱤ ᱪᱮᱫ ᱮ ᱢᱮᱱᱮᱫᱟ? ᱱᱟᱥᱟᱜ ᱠᱟᱱ ᱡᱚᱢᱟᱜ ᱞᱟᱹᱜᱤᱫ ᱫᱚ ᱟᱞᱚᱯᱮ ᱠᱩᱲᱯᱟᱲᱟ, ᱢᱮᱱᱠᱷᱟᱱ ᱚᱱᱟ ᱡᱚᱢᱟᱜ ᱞᱟᱹᱜᱤᱫ ᱠᱩᱲᱯᱟᱲ ᱯᱮ, ᱚᱠᱟᱴᱟᱜ ᱛᱮᱫᱚ ᱟᱯᱮ ᱡᱟᱭᱡᱩᱜᱽ ᱫᱷᱟᱹᱵᱤᱡ ᱡᱤᱣᱮᱫ ᱯᱮ ᱛᱟᱦᱮᱸ ᱫᱟᱲᱮᱭᱟᱜᱼᱟ᱾ ᱟᱨ ᱚᱱᱟᱛᱮ ᱤᱥᱚᱨᱟᱜ ᱠᱟᱛᱷᱟ ᱨᱮ ᱟᱵᱚ ᱡᱟᱢᱟᱲ ᱟᱠᱟᱭ ᱵᱚᱱ ᱛᱟᱦᱮᱱ, ᱤᱥᱚᱨᱟᱜ ᱠᱟᱛᱷᱟ ᱡᱮᱢᱚᱱ ᱟᱵᱚ ᱥᱟᱵ ᱠᱟᱛᱮ ᱵᱚᱱ ᱫᱚᱦᱚ ᱫᱟᱲᱮᱭᱟᱜ᱾ ᱢᱤᱫᱴᱮᱡ ᱵᱤᱥᱣᱟᱹᱥᱤ ᱞᱟᱹᱜᱤᱫ ᱵᱟᱭᱵᱮᱞ ᱫᱚ ᱪᱮᱫᱟᱜ ᱟᱹᱰᱤ ᱡᱟᱹᱨᱩᱲᱟ? ᱢᱤᱫ ᱜᱷᱟᱹᱲᱤ ᱵᱚᱱ ᱧᱮᱞᱟ᱾ ᱤᱥᱚᱨᱟᱜ ᱠᱟᱛᱷᱟ ᱵᱟᱭᱵᱮᱞ ᱢᱤᱫᱴᱮᱡ ᱵᱤᱥᱣᱟᱹᱥᱤ ᱞᱟᱹᱜᱤᱫ ᱪᱮᱫᱟᱜ ᱟᱹᱰᱤ ᱡᱟᱹᱨᱩᱲᱟ? ᱡᱚᱛᱚ ᱦᱚᱲ ᱴᱷᱮᱡ ᱵᱟᱭᱵᱮᱞ ᱢᱮᱱᱟᱜ ᱛᱟᱵᱚᱱᱟ? ᱢᱮᱱᱟᱜ ᱜᱮᱭᱟ? ᱡᱚᱛᱚ ᱦᱚᱲ ᱴᱷᱮᱡ ᱛᱟᱦᱮᱱ ᱡᱟᱹᱨᱩᱲᱟ᱾ ᱟᱨ ᱪᱮᱫ ᱞᱮᱠᱟᱧ ᱢᱮᱱ ᱠᱮᱫ, ᱯᱚᱭᱥᱟ ᱢᱮᱱᱟᱜ ᱛᱟᱯᱮ ᱠᱷᱟᱱ ᱫᱚ ᱛᱤᱱᱟᱹᱜ ᱠᱟᱸᱫᱷᱟ ᱢᱮᱱᱟᱜ, ᱩᱱᱟᱹᱜ ᱡᱟᱭᱜᱟ ᱨᱮ ᱵᱟᱭᱵᱮᱞ ᱫᱚᱦᱚ ᱠᱟᱜ ᱯᱮ᱾ ᱢᱤᱫᱴᱮᱡ ᱥᱮᱣᱠᱟᱭ ᱢᱮᱱᱟᱜᱼᱟ, ᱠᱚ ᱢᱮᱛᱟᱜᱼᱟ ᱜᱤᱰᱤᱭᱟᱱᱥ ᱢᱤᱱᱤᱥᱴᱨᱤ᱾ ᱩᱱᱠᱩᱣᱟᱜ ᱠᱟᱹᱢᱤ ᱫᱚ ᱪᱮᱫ ᱠᱟᱱᱟ? ᱡᱟᱭᱜᱟ ᱡᱟᱭᱜᱟ ᱨᱮ ᱵᱟᱭᱵᱮᱞ ᱠᱚ ᱫᱚᱦᱚᱭᱟ᱾ ᱦᱳᱴᱮᱞ ᱠᱚᱨᱮ ᱪᱟᱞᱟᱣ ᱠᱟᱛᱮ ᱦᱳᱴᱮᱞ ᱨᱮᱱᱟᱜ ᱠᱟᱸᱫᱷᱟ ᱠᱚᱨᱮ ᱵᱟᱭᱵᱮᱞ ᱠᱚ ᱫᱚᱦᱚ ᱠᱟᱜᱼᱟ᱾ ᱟᱨ ᱟᱹᱰᱤ ᱩᱛᱟᱹᱨ ᱱᱚᱝᱠᱟᱱ ᱜᱩᱦᱟ ᱠᱚ ᱢᱮᱱᱟᱜᱼᱟ, ᱢᱤᱫᱴᱮᱱ ᱦᱚᱲ ᱫᱚ ᱜᱩᱡᱩᱜ ᱥᱟᱱᱟᱭᱮᱫᱮ ᱠᱟᱱ ᱛᱟᱦᱮᱸ ᱠᱟᱱᱟ, ᱢᱮᱱᱠᱷᱟᱱ ᱦᱳᱴᱮᱞ ᱨᱮᱱᱟᱝ ᱠᱟᱸᱫᱷᱟ ᱨᱮ ᱚᱱᱟ ᱵᱟᱭᱵᱮᱞ ᱮ ᱧᱟᱢ ᱠᱮᱫᱟ, ᱚᱱᱟᱭ ᱯᱟᱲᱦᱟᱣ ᱠᱮᱫᱟ, ᱟᱨ ᱚᱱᱟᱛᱮ ᱩᱱᱤ ᱫᱚ ᱢᱤᱫᱴᱮᱡ ᱱᱟᱣᱟ ᱟᱥ ᱮ ᱧᱟᱢ ᱠᱮᱫᱟ᱾ ᱢᱤᱫᱴᱮᱱ ᱵᱤᱥᱣᱟᱹᱥᱤ ᱞᱟᱹᱜᱤᱫ ᱵᱟᱭᱵᱮᱞ ᱫᱚ ᱪᱮᱫᱟᱜ ᱟᱹᱰᱤ ᱡᱟᱹᱨᱩᱲᱟ? ᱯᱟᱹᱦᱤᱞ ᱡᱤᱱᱤᱥ, ᱢᱚᱬᱮ ᱜᱚᱴᱮᱡ ᱡᱤᱱᱤᱥ ᱵᱚᱱ ᱧᱮᱞᱟ ᱱᱤᱛᱚᱜ᱾ ᱢᱚᱬᱮ ᱜᱚᱴᱮᱡ ᱡᱤᱱᱤᱥ ᱵᱚᱱ ᱧᱮᱞᱟ, ᱢᱤᱫᱴᱮᱱ ᱵᱤᱥᱣᱟᱹᱥᱤ ᱞᱟᱹᱜᱤᱫ ᱵᱟᱭᱵᱮᱞ ᱫᱚ ᱪᱮᱫᱟᱜ ᱟᱹᱰᱤ ᱡᱟᱹᱨᱩᱲᱟ᱾ ᱡᱚᱛᱚ ᱠᱷᱚᱡ ᱯᱟᱹᱦᱤᱞ ᱫᱚ, ᱵᱟᱭᱵᱮᱞ ᱫᱚ ᱤᱥᱥᱚᱨ ᱦᱚᱛᱮᱛᱮ ᱮᱢ ᱟᱠᱟᱱ ᱠᱟᱛᱷᱟ ᱠᱟᱱᱟ᱾ ᱡᱚᱛᱚ ᱦᱚᱲ ᱵᱚᱱ ᱢᱮᱱᱟ, ᱵᱟᱭᱵᱮᱞ ᱫᱚ ᱤᱥᱥᱚᱨ ᱦᱚᱛᱮᱛᱮ ᱮᱢ ᱟᱠᱟᱱ ᱠᱟᱛᱷᱟ ᱠᱟᱱᱟ᱾ ᱱᱚᱣᱟ ᱫᱚ ᱢᱟᱱᱣᱟᱣᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱤᱥᱥᱚᱨᱟᱜ ᱠᱟᱛᱷᱟ ᱠᱟᱱᱟ᱾ ᱱᱚᱣᱟ ᱫᱚ ᱡᱟᱦᱟᱱ ᱠᱤᱥᱟᱹ ᱠᱟᱹᱦᱱᱤ ᱫᱚ ᱵᱟᱝ ᱠᱟᱱᱟ, ᱱᱚᱣᱟ ᱫᱚ ᱥᱟᱹᱨᱤ ᱥᱟᱹᱨᱤᱭᱟᱜ ᱠᱟᱛᱷᱟ ᱠᱟᱱᱟ᱾ ᱤᱥᱥᱚᱨᱮ ᱮᱢ ᱟᱠᱟᱫᱟ᱾ ᱫᱚᱥᱟᱨ ᱛᱤᱢᱚᱛᱷᱤ, ᱚᱱᱟ ᱨᱮᱱᱟᱝ 3 ᱦᱟᱹᱴᱤᱧ ᱨᱮᱱᱟᱝ 16 ᱠᱟᱹᱞᱤ ᱨᱮ, ᱫᱚᱥᱟᱨ ᱛᱤᱢᱚᱛᱷᱤ 3 ᱦᱟᱹᱴᱤᱧ ᱨᱮᱱᱟᱝ 16 ᱠᱟᱹᱞᱤ ᱨᱮ ᱱᱚᱝᱠᱟᱭ ᱢᱮᱱ ᱮᱫᱟ, ᱥᱚᱱᱚᱛ ᱥᱟᱥᱛᱚᱨ ᱨᱮᱭᱟᱜ ᱢᱤᱫ ᱠᱮ ᱢᱤᱫ ᱠᱟᱛᱷᱟ ᱫᱚ ᱤᱥᱥᱚᱨ ᱴᱷᱮᱱ ᱠᱷᱚᱱ ᱦᱮᱡ ᱟᱠᱟᱱᱟ᱾ ᱥᱚᱱᱚᱛ ᱥᱟᱥᱛᱚᱨ ᱨᱮᱭᱟᱜ ᱢᱤᱫ ᱠᱮ ᱢᱤᱫ ᱠᱟᱛᱷᱟ ᱫᱚ ᱤᱥᱥᱚᱨ ᱴᱷᱮᱱ ᱠᱷᱚᱱ ᱦᱮᱡ ᱟᱠᱟᱱᱟ᱾ ᱟᱨ ᱚᱱᱟ ᱫᱚ ᱪᱮᱪᱮᱫ ᱟᱜ ᱨᱮ, ᱩᱫᱽᱜᱟᱹᱣ ᱨᱮ, ᱥᱩᱫᱷᱨᱟᱹᱣ ᱨᱮ ᱟᱨ ᱫᱷᱚᱨᱚᱢ ᱨᱮ ᱮᱛᱳᱜ ᱞᱟᱹᱜᱤᱫ ᱡᱟᱹᱨᱩᱲ ᱜᱮᱭᱟ᱾ ᱚᱠᱟ ᱵᱟᱭᱵᱮᱞ ᱢᱮᱱᱟᱜ, ᱚᱱᱟ ᱫᱚ ᱚᱠᱟ ᱠᱷᱚᱡ ᱵᱚᱱ ᱧᱟᱢ ᱟᱠᱟᱫᱟ? ᱚᱠᱚᱭ ᱮᱢ ᱟᱠᱟᱫᱟ? ᱤᱥᱥᱚᱨ ᱮ ᱮᱢ ᱟᱠᱟᱫᱟ᱾ ᱟᱨ ᱪᱮᱫ ᱞᱟᱹᱜᱤᱫ ᱮ ᱮᱢ ᱟᱠᱟᱫᱟ? ᱱᱚᱰᱮ ᱯᱮᱭᱟ ᱯᱩᱱᱭᱟ ᱡᱤᱱᱤᱥ ᱮ ᱢᱮᱱᱫᱟ᱾ ᱪᱮᱫ ᱞᱟᱹᱜᱤᱫ ᱮ ᱮᱢ ᱟᱠᱟᱫᱟ? ᱡᱚᱛᱚ ᱠᱷᱚᱡ ᱯᱟᱹᱦᱤᱞ ᱪᱮᱪᱮᱫ ᱟᱜ ᱨᱮ᱾ ᱪᱮᱫ ᱨᱮ ᱜᱚᱲᱚ ᱟᱵᱚᱱᱟ? ᱪᱮᱪᱮᱫ ᱟᱜ ᱨᱮ᱾ ᱤᱥᱥᱚᱨ ᱵᱟᱵᱚᱫ ᱵᱚᱱ ᱪᱮᱫ ᱫᱟᱲᱮᱭᱟᱜᱼᱟ, ᱡᱟᱭᱡᱩᱜᱽ ᱡᱤᱭᱚᱱ ᱵᱟᱵᱚᱫ ᱵᱚᱱ ᱪᱮᱫ ᱫᱟᱲᱮᱭᱟᱜᱼᱟ, ᱦᱤᱡᱩᱜ ᱠᱟᱱ ᱫᱤᱱ ᱨᱮ ᱪᱮᱫ ᱦᱩᱭᱩᱜᱼᱟ ᱚᱱᱟ ᱵᱟᱵᱚᱫ ᱵᱚᱱ ᱪᱮᱫ ᱫᱟᱲᱮᱭᱟᱜᱼᱟ᱾ ᱪᱮᱪᱮᱫ ᱞᱟᱹᱜᱤᱫ ᱱᱚᱣᱟ ᱫᱚ ᱟᱹᱰᱤ ᱡᱟᱹᱨᱩᱲ ᱜᱮᱭᱟ᱾ ᱫᱚᱥᱟᱨ, ᱩᱫᱽᱜᱟᱹᱣ᱾ ᱩᱫᱽᱜᱟᱹᱣ ᱞᱟᱹᱜᱤᱫ᱾ ᱦᱟᱛᱟᱥ ᱜᱮᱭᱟᱢ, ᱱᱤᱨᱟᱥ ᱜᱮᱭᱟᱢ, ᱟᱭᱢᱟ ᱨᱚᱠᱚᱢ ᱛᱮ ᱦᱩᱞᱟᱹᱥ ᱵᱷᱟᱸᱜᱟ ᱢᱚᱱᱮ ᱨᱮᱢ ᱫᱩᱲᱩᱵ ᱟᱠᱟᱱᱟ, ᱵᱟᱭᱵᱮᱞ ᱫᱚ ᱟᱢᱮ ᱩᱫᱽᱜᱟᱹᱣ ᱫᱟᱲᱮᱭᱟᱢᱟ, ᱟᱢᱮ ᱩᱥᱠᱩᱨ ᱫᱟᱲᱮᱭᱟᱢᱟ᱾ ᱟᱹᱰᱤ ᱟᱭᱢᱟ ᱥᱚᱢᱚᱭ ᱫᱚ ᱚᱱᱟ ᱟᱵᱚᱣᱟᱜ ᱥᱮᱸᱜᱮᱞ ᱞᱮᱠᱟ ᱟᱵᱚ ᱦᱚᱸ ᱵᱟᱹᱭ ᱵᱟᱹᱭ ᱛᱮᱵᱚᱱ ᱪᱤᱠᱟᱹᱜᱼᱟ? ᱦᱟᱹᱨᱥᱩᱲᱚᱜᱼᱟ, ᱦᱮᱸ ᱥᱮ ᱵᱟᱝ? ᱟᱫᱚ ᱚᱱᱟ ᱫᱚ ᱩᱥᱠᱩᱨ ᱡᱟᱹᱨᱩᱲ ᱠᱟᱱᱟ᱾ ᱤᱥᱥᱚᱨᱟᱜ ᱠᱟᱛᱷᱟ ᱫᱚᱭ ᱪᱤᱠᱟ ᱫᱟᱲᱮᱭᱟᱵᱚᱱᱟ? ᱟᱵᱚᱭ ᱩᱫᱽᱜᱟᱹᱣ ᱫᱟᱲᱮᱭᱟᱵᱚᱱᱟ᱾ ᱤᱥᱥᱚᱨᱟᱜ ᱠᱟᱛᱷᱟ ᱫᱚᱭ ᱥᱩᱫᱷᱨᱟᱹᱣ ᱵᱚᱱᱟ᱾ ᱵᱟᱹᱲᱤᱡ ᱦᱚᱨ ᱨᱮᱢ ᱪᱟᱞᱟᱜ ᱠᱟᱱ ᱠᱷᱟᱡ ᱚᱸᱰᱮ ᱠᱷᱚᱡ ᱮ ᱥᱩᱫᱷᱨᱟᱹᱣ ᱫᱟᱲᱮᱭᱟᱢᱟ, ᱚᱸᱰᱮ ᱠᱷᱚᱡ ᱥᱩᱫᱷᱟᱨ ᱮ ᱟᱹᱜᱩ ᱫᱟᱲᱮᱭᱟᱜᱼᱟ᱾ ᱟᱵᱚᱨᱮᱱ ᱜᱤᱫᱽᱨᱟᱹ ᱠᱚ ᱟᱹᱰᱤ ᱟᱭᱢᱟ ᱥᱚᱢᱚᱭ ᱫᱚ ᱵᱟᱹᱲᱤᱡ ᱦᱚᱨ ᱛᱮᱠᱚ ᱪᱟᱞᱟᱜ ᱠᱟᱱᱟ᱾ ᱪᱮᱫᱟᱜ? ᱮᱱᱛᱮ ᱤᱥᱥᱚᱨᱟᱜ ᱠᱟᱛᱷᱟ ᱵᱟᱵᱚᱱ ᱪᱮᱫ ᱟᱠᱟᱣᱟᱫ ᱠᱚᱣᱟ᱾ ᱟᱵᱚᱨᱮᱱ ᱜᱤᱫᱽᱨᱟᱹ ᱠᱚ ᱟᱹᱰᱤ ᱟᱭᱢᱟ ᱥᱚᱢᱚᱭ ᱫᱚ ᱵᱟᱹᱲᱤᱡ ᱦᱚᱨ ᱛᱮᱠᱚ ᱪᱟᱞᱟᱜ ᱠᱟᱱᱟ᱾ ᱪᱮᱫᱟᱜ ᱵᱟᱹᱲᱤᱡ ᱦᱚᱨ ᱛᱮᱠᱚ ᱪᱟᱞᱟᱜ ᱠᱟᱱᱟ? ᱮᱱᱛᱮ ᱤᱥᱚᱨᱟᱜ ᱠᱟᱛᱷᱟ ᱵᱟᱵᱚᱱ ᱪᱮᱫ ᱟᱠᱚ ᱠᱟᱱᱟ᱾ ᱟᱢ ᱨᱮᱱ ᱜᱤᱫᱽᱨᱟᱹ ᱤᱥᱚᱨᱟᱜ ᱠᱟᱛᱷᱟᱢ ᱪᱮᱫ ᱟᱠᱚ ᱠᱟᱱᱟ, ᱪᱮᱫ ᱟᱭ ᱠᱟᱱᱟ ᱥᱮ ᱵᱟᱝ? ᱟᱹᱞᱤᱧ ᱨᱮᱱ ᱜᱤᱫᱽᱨᱟᱹ, ᱯᱮᱭᱟ ᱜᱤᱫᱽᱨᱟᱹ, ᱠᱟᱹᱴᱤᱡ ᱠᱷᱚᱱ ᱜᱮ ᱨᱚᱲ ᱠᱚ ᱪᱮᱫ ᱟᱠᱟᱫ ᱠᱷᱚᱱ ᱞᱟᱦᱟ ᱠᱷᱚᱱ ᱜᱮ ᱵᱟᱭᱵᱮᱞ ᱨᱮᱱᱟᱜ ᱠᱟᱹᱦᱱᱤ ᱠᱚᱞᱤᱧ ᱪᱮᱫ ᱟᱠᱟᱣᱟᱫ ᱠᱚᱣᱟ, ᱵᱟᱭᱵᱮᱞ ᱨᱮᱱᱟᱜ ᱠᱟᱛᱷᱟ ᱠᱚᱞᱤᱧ ᱪᱮᱫ ᱟᱠᱟᱣᱟᱫ ᱠᱚᱣᱟ᱾ ᱯᱨᱚᱛᱮᱠ ᱦᱤᱞᱳᱜ ᱟᱹᱭᱩᱵ ᱠᱚᱭ ᱡᱚᱝ ᱨᱮ ᱤᱥᱚᱨᱟᱜ ᱠᱟᱛᱷᱟ ᱠᱷᱚᱱ ᱞᱮ ᱜᱟᱞᱢᱟᱨᱟᱜᱼᱟ᱾ ᱫᱤᱱᱟᱹᱢ ᱦᱤᱞᱳᱜ ᱤᱥᱚᱨᱟᱜ ᱠᱟᱛᱷᱟ ᱠᱷᱚᱱ ᱞᱮ ᱜᱟᱞᱢᱟᱨᱟᱜᱼᱟ᱾ ᱤᱧ ᱨᱮᱱ ᱜᱤᱫᱽᱨᱟᱹ ᱠᱚ ᱛᱮᱦᱮᱧ ᱤᱥᱚᱨᱟᱜ ᱠᱟᱛᱷᱟ ᱠᱚ ᱵᱟᱰᱟᱭᱟ᱾ ᱩᱱᱠᱩᱣᱟᱜ ᱢᱚᱱᱮ ᱚᱱᱛᱚᱨ ᱨᱮ ᱤᱥᱚᱨᱟᱜ ᱵᱚᱛᱚᱨ ᱢᱮᱱᱟᱜᱼᱟ᱾ ᱟᱨ ᱚᱱᱟ ᱤᱭᱟᱹᱛᱮ ᱛᱮᱦᱮᱧ ᱩᱱᱠᱩ ᱫᱚ ᱮᱴᱟᱜ ᱠᱚ ᱜᱤᱫᱽᱨᱟᱹ ᱠᱷᱚᱱ ᱫᱚ ᱟᱹᱰᱤ ᱠᱟᱛᱮ ᱟᱹᱰᱤ ᱠᱚ ᱫᱚᱥᱨᱟ ᱜᱮᱭᱟ᱾ ᱟᱹᱰᱤ ᱟᱭᱢᱟ ᱫᱚᱢ ᱱᱚᱣᱟ ᱦᱚᱲ ᱠᱚ ᱢᱮᱱᱟ, "ᱟᱢ ᱨᱮᱱ ᱜᱤᱫᱽᱨᱟᱹ ᱫᱚ ᱪᱤᱠᱟᱛᱮ ᱩᱱᱟᱹᱜ ᱢᱚᱡᱽ ᱫᱚ?" ᱟᱫᱚᱧ ᱢᱮᱱᱫᱟ, "ᱤᱧ ᱨᱮᱱ ᱜᱤᱫᱽᱨᱟᱹ ᱫᱚ ᱤᱧ ᱠᱟᱨᱚᱱ ᱛᱮᱫᱚ ᱵᱟᱠᱚ ᱢᱚᱡᱽ ᱟᱠᱟᱱᱟ, ᱤᱧ ᱨᱮᱱ ᱜᱤᱫᱽᱨᱟᱹ ᱫᱚ ᱤᱥᱚᱨ ᱠᱟᱨᱚᱱ ᱛᱮᱠᱚ ᱢᱚᱡᱽ ᱟᱠᱟᱱᱟ᱾" ᱦᱟᱞᱮᱞᱩᱭᱟ! ᱤᱧ ᱨᱮᱱ ᱜᱤᱫᱽᱨᱟᱹ ᱫᱚ ᱤᱥᱚᱨᱟᱜ ᱠᱟᱛᱷᱟ ᱠᱟᱨᱚᱱ ᱛᱮᱠᱚ ᱢᱚᱡᱽ ᱟᱠᱟᱱᱟ, ᱤᱧ ᱨᱮᱱ ᱜᱤᱫᱽᱨᱟᱹ ᱫᱚ ᱤᱥᱚᱨᱟᱜ ᱫᱟᱭᱟ ᱠᱟᱨᱚᱱ ᱛᱮᱠᱚ ᱢᱚᱡᱽ ᱟᱠᱟᱱᱟ᱾ ᱪᱮᱫ ᱞᱮᱠᱟ ᱵᱚᱱ ᱥᱮᱨᱮᱧ ᱠᱮᱫᱟ, ᱱᱚᱣᱟ ᱫᱩᱞᱟᱹᱲ ᱫᱚ, ᱵᱷᱟᱜᱮ ᱡᱤᱱᱤᱥ ᱫᱚ, ᱤᱥᱚᱨ ᱡᱩᱫᱤ ᱟᱵᱚ ᱴᱷᱮᱱ ᱵᱟᱹᱱᱩᱭ ᱠᱷᱟᱱ, ᱤᱥᱚᱨᱟᱜ ᱠᱟᱛᱷᱟ ᱡᱩᱫᱤ ᱟᱵᱚ ᱨᱮ ᱵᱟᱹᱱᱩᱜ ᱠᱷᱟᱱ, ᱚᱱᱟ ᱵᱷᱟᱜᱮ ᱡᱤᱱᱤᱥ ᱫᱚ ᱟᱵᱚᱣᱟᱜ ᱡᱤᱵᱚᱱ ᱠᱷᱚᱱ ᱵᱟᱝ ᱩᱰᱩᱠ ᱫᱟᱲᱮᱭᱟᱜᱼᱟ᱾ ᱴᱩᱠᱩᱡ ᱨᱮᱫᱚ ᱡᱟᱦᱟᱱᱟᱜ ᱮᱢ ᱵᱷᱚᱨᱟᱣ ᱟᱠᱟᱫ, ᱚᱱᱟ ᱜᱮ ᱩᱰᱩᱠᱚᱜᱼᱟ᱾ ᱵᱟᱠᱥᱟ ᱨᱮᱫᱚ ᱡᱟᱦᱟᱱᱟᱜ ᱮᱢ ᱵᱷᱚᱨᱟᱣ ᱟᱠᱟᱫ, ᱚᱱᱟ ᱜᱮ ᱩᱰᱩᱠᱚᱜᱼᱟ᱾ ᱟᱢᱟᱜ ᱜᱤᱫᱽᱨᱟᱹᱣᱟᱜ ᱢᱚᱱᱮ ᱚᱱᱛᱚᱨ ᱨᱮ ᱪᱮᱫ ᱮᱢ ᱵᱷᱚᱨᱟᱣ ᱟᱠᱟᱫᱟ? ᱟᱨ ᱟᱢ ᱵᱟᱢ ᱵᱷᱚᱨᱟᱣ ᱟᱠᱟᱫ ᱠᱷᱟᱡ, ᱚᱱᱟ ᱫᱚ ᱟᱞᱚᱢ ᱦᱩᱫᱤᱥᱟ ᱵᱟᱝ ᱵᱚᱞᱚᱜᱼᱟ᱾ ᱟᱢ ᱵᱟᱢ ᱵᱷᱚᱨᱟᱣ ᱟᱠᱟᱫ ᱠᱷᱟᱡ, ᱟᱢᱨᱮᱱ ᱜᱤᱫᱽᱨᱟᱹᱣᱟᱜ ᱚᱱᱛᱚᱨ ᱨᱮ ᱟᱢ ᱤᱥᱚᱨᱟᱜ ᱠᱟᱛᱷᱟ ᱵᱟᱢ ᱵᱷᱚᱨᱟᱣ ᱟᱠᱟᱫ ᱠᱷᱟᱱ, ᱟᱞᱚᱢ ᱢᱮᱱᱟ ᱡᱮ ᱩᱱᱤᱭᱟᱜ ᱚᱱᱛᱚᱨ ᱨᱮᱫᱚ ᱪᱮᱫ ᱦᱚᱸ ᱵᱟᱝ ᱵᱚᱞᱚ ᱟᱠᱟᱱᱟ᱾ ᱥᱚᱭᱛᱟᱱ ᱫᱚ ᱟᱭᱢᱟ ᱨᱚᱠᱚᱢᱟᱜ ᱵᱟᱹᱲᱤᱡ ᱤᱛᱟᱹ ᱠᱚ ᱚᱸᱰᱮ ᱮᱨ ᱵᱮᱫ ᱨᱮᱜᱮ ᱢᱮᱱᱟᱭ᱾ ᱟᱢ ᱫᱚᱢ ᱤᱛᱟᱹᱢ ᱮᱨ ᱟᱨ ᱵᱟᱢ ᱮᱨ, ᱟᱢ ᱫᱚ ᱟᱢᱨᱮᱱ ᱜᱤᱫᱽᱨᱟᱹ ᱵᱟᱭᱵᱮᱞᱮᱢ ᱪᱮᱫ ᱟᱭ ᱵᱟᱢ ᱪᱮᱫ ᱟᱭ, ᱢᱮᱱᱠᱷᱟᱱ ᱥᱚᱭᱛᱟᱱ ᱫᱚ ᱛᱟᱹᱨᱤᱠᱟ ᱢᱮᱱᱟᱜ ᱛᱟᱭᱟ, ᱟᱢᱨᱮᱱ ᱜᱤᱫᱽᱨᱟᱹᱣᱟᱜ ᱚᱱᱛᱚᱨ ᱨᱮ ᱩᱱᱤ ᱫᱚᱭ ᱵᱚᱞᱚ ᱫᱟᱲᱮᱭᱟᱜᱼᱟ᱾ ᱟᱭᱢᱟ ᱨᱩᱯ ᱨᱮ, ᱢᱳᱵᱟᱭᱤᱞ ᱨᱮ ᱡᱤᱱᱤᱥ ᱠᱚ ᱢᱮᱱᱟᱜᱼᱟ, ᱟᱭᱢᱟ ᱨᱚᱠᱚᱢ ᱜᱟᱛᱮ ᱠᱚᱣᱟᱜ ᱠᱟᱛᱷᱟ ᱠᱚ ᱟᱸᱡᱚᱢ ᱠᱟᱛᱮ, ᱟᱭᱢᱟ ᱨᱚᱠᱚᱢᱟᱜ ᱥᱠᱩᱞ ᱨᱮᱱᱟᱜ ᱠᱟᱛᱷᱟ ᱠᱚ ᱟᱸᱡᱚᱢ ᱠᱟᱛᱮ, ᱩᱱᱤᱭᱟᱜ ᱢᱚᱱᱮ ᱚᱱᱛᱚᱨ ᱨᱮᱫᱚ ᱪᱮᱫ ᱞᱮᱠᱟᱱ ᱤᱛᱟᱹ ᱫᱟᱨᱮᱜ ᱠᱟᱱᱟ, ᱪᱮᱫ ᱞᱮᱠᱟᱱ ᱤᱛᱟᱹ ᱥᱟᱜᱮᱱᱚᱜ ᱠᱟᱱᱟ? ᱥᱚᱭᱛᱟᱱᱟᱜ ᱤᱛᱟᱹ ᱥᱟᱜᱮᱱᱚᱜ ᱠᱟᱱᱟ᱾ ᱢᱮᱱᱠᱷᱟᱱ ᱡᱩᱫᱤ ᱟᱢ ᱤᱥᱚᱨᱟᱜ ᱠᱟᱛᱷᱟ ᱟᱢᱨᱮᱱ ᱜᱤᱫᱽᱨᱟᱹᱢ ᱪᱮᱫ ᱟᱠᱟᱣᱟᱫ ᱠᱚ, ᱛᱚᱵᱮ ᱪᱮᱫ ᱚᱢᱚᱱᱚᱜᱼᱟ ᱚᱸᱰᱮ ᱠᱷᱚᱱ? ᱤᱥᱚᱨᱟᱜ ᱠᱟᱛᱷᱟ ᱚᱢᱚᱱᱚᱜᱼᱟ᱾ ᱤᱥᱚᱨᱟᱜ ᱫᱟᱲᱮ ᱚᱸᱰᱮ ᱠᱷᱚᱱ ᱠᱟᱹᱢᱤ ᱩᱰᱩᱠᱚᱜᱼᱟ, ᱤᱥᱚᱨᱟᱜ ᱫᱩᱞᱟᱹᱲ ᱚᱸᱰᱮ ᱛᱟᱦᱮᱱᱟ᱾ ᱥᱩᱫᱷᱨᱟᱹᱣᱚᱜ ᱨᱮᱱᱟᱜ, ᱫᱷᱚᱨᱚᱢ ᱨᱮ ᱤᱛᱩᱜ ᱞᱟᱹᱜᱤᱫ ᱡᱟᱹᱨᱩᱲ ᱜᱮᱭᱟ, ᱫᱷᱚᱨᱚᱢ ᱨᱮ ᱤᱛᱩᱜ ᱞᱟᱹᱜᱤᱫ ᱡᱟᱹᱨᱩᱲ ᱜᱮᱭᱟ᱾ ᱟᱹᱰᱤ ᱢᱚᱡᱽ ᱠᱟᱛᱷᱟ ᱠᱚ ᱨᱚᱲ ᱠᱟᱫᱟ, ᱤᱛᱩᱜ ᱞᱟᱹᱜᱤᱫ᱾ ᱤᱛᱩᱜ ᱢᱟᱱᱮ ᱯᱮ ᱵᱟᱰᱟᱭ ᱜᱮᱭᱟ? ᱤᱛᱩᱜ ᱫᱚ ᱪᱮᱫ ᱠᱟᱱᱟ? ᱤᱛᱩᱜ ᱢᱟᱱᱮ ᱫᱚ ᱪᱮᱫ ᱠᱟᱱᱟ? ᱵᱟᱝ, ᱤᱛᱩ ᱫᱚ ᱟᱞᱮ ᱥᱮᱫ ᱫᱚ ᱪᱮᱫ ᱠᱚ ᱢᱮᱱᱟ? ᱩᱱᱠᱩ ᱱᱟᱣᱟ ᱱᱟᱣᱟ ᱰᱟᱝᱨᱟ ᱥᱤᱭᱳᱜ ᱠᱚ ᱪᱮᱫ ᱟᱠᱚ, ᱚᱱᱟ ᱫᱚᱠᱚ ᱪᱮᱫ ᱠᱚ ᱢᱮᱛᱟ ᱠᱚ, ᱪᱮᱫ ᱠᱚ ᱢᱮᱛᱟᱜᱼᱟ? ᱤᱛᱩᱭᱮᱫ ᱠᱚᱣᱟ ᱠᱚ᱾ ᱳᱠᱮ, ᱤᱛᱩᱜ ᱞᱟᱹᱜᱤᱫ, ᱤᱛᱩᱜ ᱞᱟᱹᱜᱤᱫ ᱟᱵᱚ ᱦᱚᱸ, ᱟᱵᱚ ᱫᱚ ᱥᱚᱭᱛᱟᱱᱟᱜ ᱦᱚᱨ, ᱢᱤᱫᱴᱮᱡ ᱥᱤᱭᱳᱜ ᱰᱟᱝᱨᱟ, ᱢᱤᱫᱴᱮᱡ ᱰᱟᱝᱨᱟ ᱫᱚ ᱮᱠᱫᱚᱢ ᱱᱟᱣᱟ ᱰᱟᱝᱨᱟ ᱟᱹᱜᱩ ᱠᱟᱛᱮ ᱥᱤᱫᱷᱟᱹ ᱥᱤᱭᱳᱜ ᱮᱢ ᱡᱚᱲᱟᱣ ᱫᱟᱲᱮᱭᱟᱭᱟ? ᱵᱟᱢ ᱡᱚᱲᱟᱣ, ᱵᱟᱢ ᱟᱹᱜᱩ ᱫᱟᱲᱮᱭᱟᱭᱟ᱾ ᱴᱷᱤᱠ ᱜᱮᱭᱟᱢ ᱠᱤᱨᱤᱧ ᱟᱠᱟᱫᱮᱭᱟ᱾ ᱪᱮᱫ ᱞᱟᱹᱜᱤᱫ ᱮᱢ ᱠᱤᱨᱤᱧ ᱟᱠᱟᱫᱮᱭᱟ? ᱥᱤᱭᱳᱜ ᱞᱟᱹᱜᱤᱫ ᱮᱢ ᱠᱤᱨᱤᱧ ᱟᱠᱟᱫᱮᱭᱟ᱾ ᱱᱟᱦᱮᱞ ᱮ ᱚᱨ ᱛᱟᱢᱟ? ᱵᱟᱭ ᱚᱨ ᱛᱟᱢᱟ, ᱮᱠᱫᱚᱢ ᱵᱚᱦᱚᱜ ᱜᱮ ᱦᱩᱛᱢᱟᱹᱭᱟ᱾ ᱟᱨ ᱦᱟᱱᱛᱮ ᱱᱟᱛᱮ ᱯᱷᱟᱸᱫᱟ ᱢᱮᱭᱟ᱾ ᱢᱮᱱᱠᱷᱟᱱ ᱤᱛᱩᱭᱮ ᱡᱟᱹᱨᱩᱲᱟ᱾ ᱨᱳᱡᱽ ᱦᱤᱞᱳᱜ ᱩᱱᱤ ᱫᱚ, ᱟᱢ ᱫᱚ ᱵᱟᱹᱭ ᱵᱟᱹᱭ ᱛᱮ ᱩᱱᱤ ᱫᱚ ᱟᱫᱚᱢ ᱟᱹᱪᱩᱨᱚᱜ ᱮᱢ ᱪᱮᱫ ᱟᱭᱟ, ᱦᱮᱸ, ᱢᱤᱫ ᱵᱟᱨ ᱠᱟᱛᱷᱟᱢ ᱪᱮᱫ ᱟᱭᱟ, ᱪᱮᱫ ᱠᱚᱢ ᱨᱚᱲᱟ, ᱦᱮᱸ, ᱦᱟᱛᱮ ᱟᱭᱢᱟ ᱨᱚᱠᱚᱢ ᱮᱢ ᱪᱮᱫ ᱟᱭᱟ, ᱤᱛᱩᱭᱮᱭᱟᱢ᱾ ᱚᱱᱠᱟ ᱜᱮ ᱛᱤᱨᱮ ᱱᱟᱣᱟ ᱡᱚᱱᱚᱢ ᱵᱚᱱ ᱧᱟᱢ ᱮᱫᱟ, ᱤᱥᱚᱨ ᱨᱮᱱ ᱜᱤᱫᱽᱨᱟᱹ ᱵᱚᱱ ᱦᱩᱭᱩᱜ ᱠᱟᱱᱟ, ᱪᱮᱠᱟ ᱯᱟᱹᱦᱤᱞ ᱫᱤᱱ ᱦᱤᱞᱳᱜ ᱠᱷᱚᱱ ᱜᱮ ᱮᱠᱫᱚᱢ ᱟᱹᱰᱤ ᱫᱷᱚᱨᱚᱢ ᱵᱚᱱ ᱛᱟᱲᱟᱢᱟ, ᱟᱹᱰᱤ ᱫᱷᱚᱨᱚᱢ ᱠᱟᱹᱢᱤ ᱵᱚᱱ ᱠᱟᱹᱢᱤᱭᱟ? ᱵᱟᱝ᱾ ᱱᱟᱣᱟ ᱡᱚᱱᱚᱢ ᱢᱟᱵᱚᱱ ᱧᱟᱢ ᱟᱠᱟᱫ ᱜᱮ, ᱟᱹᱰᱤ ᱟᱭᱢᱟ ᱥᱚᱢᱚᱭ ᱫᱚ ᱥᱚᱭᱛᱟᱱ ᱟᱡ ᱥᱮᱫ ᱜᱟᱹᱫᱩᱡ ᱫᱟᱲᱮᱭᱟᱵᱚᱱᱟ᱾ ᱟᱹᱰᱤ ᱟᱭᱢᱟ ᱥᱚᱢᱚᱭ ᱫᱚ ᱵᱟᱹᱲᱤᱡᱟᱜ ᱡᱤᱱᱤᱥ ᱠᱚ ᱟᱵᱚᱣᱟᱜ ᱚᱱᱛᱚᱨ ᱨᱮ ᱟᱨᱦᱚᱸ ᱦᱮᱡ ᱨᱩᱣᱟᱹᱲ ᱫᱟᱲᱮᱭᱟᱜᱼᱟ᱾ ᱚᱱᱠᱟᱱ ᱥᱚᱢᱚᱭ ᱨᱮᱜᱮ ᱤᱥᱚᱨᱟᱜ ᱠᱟᱛᱷᱟ ᱫᱤᱱᱟᱹᱢ ᱦᱤᱞᱳᱜ ᱡᱩᱫᱤ ᱩᱱᱤ ᱤᱛᱩᱭᱮ ᱰᱟᱝᱨᱟ ᱞᱮᱠᱟ, ᱫᱤᱱᱟᱹᱢ ᱦᱤᱞᱳᱜ ᱡᱩᱫᱤ ᱤᱧ ᱫᱚ ᱩᱱᱤ ᱰᱟᱝᱨᱟ ᱫᱚ ᱚᱱᱟ ᱜᱚᱰᱟ ᱨᱮᱧ ᱟᱹᱪᱩᱨ ᱵᱟᱲᱟᱭᱮᱭᱟᱹᱧ, ᱟᱹᱪᱩᱨ ᱵᱟᱲᱟᱭᱮᱭᱟᱹᱧ, ᱫᱤᱱᱟᱹᱢ ᱦᱤᱞᱳᱜ ᱤᱧ ᱟᱹᱪᱩᱨ ᱵᱟᱲᱟᱭᱮᱭᱟ, ᱧᱮᱞ ᱢᱮ, ᱢᱤᱫ ᱫᱤᱱ ᱦᱤᱞᱳᱜ ᱫᱚ ᱤᱛᱩ ᱠᱟᱛᱮ ᱪᱮᱫ ᱮ ᱪᱮᱠᱟᱭᱟ? ᱢᱚᱡᱽ ᱛᱮ ᱥᱤᱭᱳᱜ ᱮ ᱚᱨ ᱛᱤᱧᱟ ᱟᱨ ᱤᱱᱟᱹ ᱛᱟᱭᱚᱢ ᱞᱟᱹᱴᱩ ᱰᱟᱵᱨᱟ ᱨᱮ ᱩᱱᱤ ᱫᱚᱧ ᱡᱚᱲᱟᱣ ᱫᱟᱲᱮᱭᱟᱭᱟ᱾ ᱚᱱᱠᱟ ᱞᱮᱠᱟᱜᱮ ᱤᱥᱚᱨᱟᱜ ᱠᱟᱛᱷᱟ ᱫᱚ ᱟᱵᱚ ᱤᱥᱚᱨᱟᱜ ᱦᱚᱨ ᱨᱮ ᱛᱟᱲᱟᱢ ᱞᱟᱹᱜᱤᱫ ᱮ ᱤᱛᱩ ᱵᱚᱱᱟ᱾ ᱟᱫᱚᱢ ᱠᱤᱨᱤᱧ ᱟᱹᱜᱩ ᱟᱠᱟᱫᱮᱭᱟ ᱰᱟᱝᱨᱟ ᱫᱚ, ᱟᱨ ᱤᱛᱩ ᱫᱚ ᱵᱟᱢ ᱤᱛᱩᱭᱮᱫᱮᱭᱟ᱾ ᱥᱤᱭᱳᱜ ᱮ ᱚᱨ ᱛᱟᱢᱟ? ᱵᱟᱭ ᱚᱨ ᱛᱟᱢᱟ᱾ ᱜᱟᱹᱰᱤ ᱚᱨ ᱛᱟᱢᱟ? ᱵᱟᱭ ᱚᱨ ᱛᱟᱢᱟ᱾ ᱮᱠᱮᱱ ᱵᱮᱠᱟᱨ ᱦᱩᱭᱩᱜ ᱛᱟᱢᱟ᱾ ᱟᱨ ᱚᱱᱠᱟ ᱞᱮᱠᱟᱜᱮ ᱡᱩᱫᱤ ᱟᱢ ᱵᱟᱭᱵᱮᱞ ᱵᱟᱢ ᱯᱟᱲᱦᱟᱣᱮᱫ ᱠᱷᱟᱱ, ᱤᱛᱩᱜ ᱟᱢ? ᱵᱟᱢ ᱤᱛᱩᱜᱼᱟ᱾ ᱟᱨ ᱵᱤᱱᱟᱹ ᱤᱛᱩ ᱰᱟᱝᱨᱟ ᱫᱚ ᱵᱮᱠᱟᱨ ᱜᱮᱭᱟᱭ, ᱚᱱᱠᱟ ᱜᱮ ᱟᱢ ᱦᱚᱸ ᱡᱩᱫᱤ ᱤᱥᱚᱨᱟᱜ ᱠᱟᱛᱷᱟ ᱯᱟᱲᱦᱟᱣ ᱠᱟᱛᱮ ᱵᱟᱢ ᱤᱛᱩᱜ ᱠᱟᱱ ᱠᱷᱟᱡ, ᱤᱥᱚᱨᱟᱜ ᱨᱟᱡᱽ ᱞᱟᱹᱜᱤᱫ ᱫᱚᱢ ᱵᱮᱠᱟᱨ ᱜᱮᱭᱟ᱾ ᱵᱮᱠᱟᱨ ᱦᱩᱭᱩᱜ ᱥᱟᱱᱟᱭᱮᱫ ᱵᱚᱱᱟ? ᱩᱱᱤ ᱰᱟᱝᱨᱟ ᱫᱚ ᱪᱮᱫᱟᱜ ᱤᱧ ᱫᱚᱦᱚ ᱠᱟᱭᱟ? ᱥᱤᱭᱳᱜ ᱜᱮ ᱵᱟᱭ ᱚᱨ ᱠᱷᱟᱡ ᱪᱮᱫᱟᱜ ᱤᱧ ᱫᱚᱦᱚ ᱠᱟᱭᱟ? ᱟᱹᱠᱷᱨᱤᱧ ᱠᱟᱭᱟ ᱵᱚᱱ᱾ ᱡᱚᱞᱦᱟ ᱴᱷᱮᱡ ᱵᱚᱱ ᱟᱹᱠᱷᱨᱤᱧᱟ, ᱠᱩᱴᱟᱹᱢ ᱜᱚᱡᱮᱭᱟ ᱠᱚ ᱱᱟᱦᱟᱜ ᱟᱨ ᱡᱚᱢ ᱪᱟᱵᱟᱭᱮᱭᱟ᱾ ᱦᱮᱸ ᱥᱮ ᱵᱟᱝ? ᱦᱳᱭ, ᱢᱮᱱ ᱠᱮᱫ, ᱱᱮᱛᱟᱨ ᱫᱚᱠᱚ ᱠᱩᱴᱟᱹᱢ ᱵᱟᱠᱚ ᱠᱩᱴᱟᱹᱢ ᱦᱚᱪᱚᱣᱟᱜ ᱠᱟᱱ᱾ ᱟᱹᱰᱤ ᱫᱤᱱ ᱫᱚ ᱵᱩᱜᱤ ᱛᱮᱠᱚ ᱠᱩᱴᱟᱹᱢᱮᱫ ᱠᱚ ᱛᱟᱦᱮᱸᱫ ᱰᱟᱝᱨᱟ᱾ ᱵᱟᱭ ᱥᱤᱭᱳᱜ ᱢᱟᱭ ᱚᱨ, ᱟᱫᱚ ᱪᱮᱫ ᱮᱢ ᱪᱤᱠᱟᱹᱭᱮᱭᱟ ᱩᱱᱤ ᱫᱚ? ᱚᱱᱠᱟᱜᱮ ᱡᱤᱥᱩ ᱢᱟᱹᱥᱤ ᱦᱚᱸᱭ ᱢᱮᱱᱫᱟ, ᱢᱤᱫᱴᱮᱡ ᱠᱟᱹᱦᱱᱤᱭ ᱞᱟᱹᱭᱟᱫ ᱠᱚᱣᱟ᱾ ᱢᱤᱫᱴᱮᱡ ᱦᱚᱲ ᱫᱚ ᱫᱟᱨᱮᱭ ᱨᱚᱦᱚᱭ ᱠᱮᱫᱟ, ᱟᱨᱮ ᱧᱮᱞ ᱠᱮᱫᱟ ᱯᱟᱹᱦᱤᱞ ᱵᱚᱪᱷᱚᱨ ᱵᱟᱝ ᱡᱚ ᱞᱮᱱᱟ, ᱫᱚᱥᱟᱨ ᱵᱚᱪᱷᱚᱨ ᱦᱚᱸ ᱵᱟᱝ ᱡᱚ ᱞᱮᱱᱟ᱾ ᱟᱫᱚᱭ ᱢᱮᱱᱫᱟ, "ᱫᱷᱟᱹᱴ, ᱱᱚᱣᱟ ᱫᱚ ᱚᱪᱚᱜ ᱜᱤᱰᱤ ᱠᱟᱜ ᱢᱮ ᱛᱚ ᱱᱚᱰᱮ ᱠᱷᱚᱱ ᱫᱚ᱾" ᱟᱫᱚ ᱩᱱᱤ ᱡᱟᱦᱟᱸᱭ ᱢᱟᱹᱞᱤᱭ ᱛᱟᱦᱮᱸ ᱠᱟᱱᱟ, ᱩᱱᱤ ᱢᱮᱛᱟᱭ ᱠᱟᱱᱟ, "ᱮ ᱢᱟᱹᱞᱤᱠ, ᱟᱪᱪᱷᱟ, ᱟᱨ ᱢᱤᱫ ᱵᱚᱪᱷᱚᱨ ᱞᱟᱝ ᱧᱮᱞ ᱞᱮᱜᱮ, ᱟᱨ ᱢᱤᱫ ᱵᱚᱪᱷᱚᱨ ᱞᱟᱝ ᱧᱮᱞ ᱞᱮᱜᱮ, ᱡᱩᱫᱤ ᱡᱚ ᱞᱮᱱᱠᱷᱟᱱ ᱢᱟ ᱴᱷᱤᱠ ᱜᱮ, ᱡᱩᱫᱤ ᱵᱟᱝ ᱡᱚᱜ ᱠᱷᱟᱱ ᱫᱚ ᱴᱷᱤᱠ ᱜᱮᱭᱟᱢ ᱪᱤᱠᱟᱹᱭᱟ, ᱚᱪᱚᱜ ᱜᱤᱰᱤ ᱠᱟᱜ ᱢᱮ᱾" ᱚᱱᱠᱟ ᱞᱮᱠᱟᱜᱮ ᱟᱹᱰᱤ ᱟᱭᱢᱟ ᱥᱚᱢᱚᱭ ᱫᱚ ᱟᱵᱚ ᱱᱟᱣᱟ ᱡᱚᱱᱚᱢ ᱧᱟᱢ ᱢᱟᱵᱚᱱ ᱧᱟᱢ ᱠᱮᱫ ᱜᱮ, ᱢᱮᱱᱠᱷᱟᱱ ᱤᱥᱚᱨᱟᱜ ᱠᱟᱛᱷᱟ ᱵᱟᱝ ᱠᱟᱨᱚᱱ ᱛᱮ, ᱤᱥᱚᱨᱟᱜ ᱠᱟᱛᱷᱟ ᱨᱮ ᱟᱵᱚᱣᱟᱜ ᱚᱱᱛᱚᱨ ᱨᱮ ᱵᱟᱵᱚᱱ ᱦᱟᱛᱟᱣᱮᱫ ᱠᱟᱨᱚᱱ ᱛᱮ, ᱜᱤᱨᱡᱟᱹ ᱵᱟᱝ ᱠᱟᱨᱚᱱ ᱛᱮ, ᱠᱚᱭ ᱡᱚᱝ ᱥᱟᱵᱷᱟ ᱨᱮ ᱵᱟᱝ ᱪᱟᱞᱟᱜ ᱠᱟᱨᱚᱱ ᱛᱮ, ᱫᱤᱱᱟᱹᱢ ᱦᱤᱞᱳᱜ ᱵᱟᱭᱵᱮᱞ ᱨᱮᱱᱟᱝ ᱠᱚᱭ ᱡᱚᱝ, ᱟᱹᱭᱩᱵ ᱜᱷᱟᱨᱚᱸᱡᱽ ᱨᱮᱱᱟᱝ ᱠᱚᱭ ᱡᱚᱝ ᱵᱟᱝ ᱠᱟᱨᱚᱱ ᱛᱮ ᱪᱮᱫ ᱦᱩᱭᱩᱜ ᱠᱟᱱᱟ? ᱟᱵᱚ ᱫᱚ ᱤᱥᱚᱨᱟᱜ ᱦᱚᱨ ᱨᱮ ᱛᱟᱲᱟᱢ ᱞᱟᱹᱜᱤᱫ ᱵᱟᱵᱚᱱ ᱤᱛᱳᱜ ᱠᱟᱱᱟ᱾ ᱟᱨ ᱤᱥᱚᱨᱟᱜ ᱨᱟᱡᱽ ᱞᱟᱹᱜᱤᱫ ᱫᱚ ᱟᱵᱚ ᱫᱚ ᱵᱮᱠᱟᱨ ᱜᱮᱵᱚᱱ ᱛᱟᱦᱮᱱᱟ᱾ ᱟᱨ ᱱᱚᱝᱠᱟᱱ ᱦᱚᱲ ᱫᱚ ᱤᱥᱚᱨᱟᱜ ᱨᱟᱡᱽ ᱠᱚ ᱪᱟᱞᱟᱣ ᱠᱚᱜ ᱨᱮᱦᱚᱸ ᱮᱠᱮᱱ ᱛᱤ ᱠᱚ ᱪᱟᱞᱟᱜᱼᱟ᱾ ᱤᱥᱚᱨᱟᱜ ᱨᱟᱡᱽ ᱠᱚ ᱪᱟᱞᱟᱜ ᱨᱮᱦᱚᱸ ᱪᱮᱫ ᱞᱮᱠᱟ ᱠᱚ ᱪᱟᱞᱟᱜᱼᱟ? ᱮᱠᱮᱱ ᱛᱤ ᱠᱚ ᱪᱟᱞᱟᱜᱼᱟ᱾ ᱪᱮᱠᱟ ᱦᱟᱹᱴᱭᱟᱹ ᱮᱠᱮᱱ ᱛᱤᱢ ᱪᱟᱞᱟᱜᱼᱟ? ᱪᱷᱟᱛᱟ ᱧᱮᱞ ᱮᱠᱮᱱ ᱛᱤᱢ ᱪᱟᱞᱟᱜᱼᱟ? ᱮᱠᱮᱱ ᱛᱤᱢ ᱪᱟᱞᱟᱜᱼᱟ? ᱦᱮᱸ? ᱚᱦᱚᱧ ᱢᱮᱱ ᱠᱮᱭᱟ ᱪᱮᱫ ᱠᱚ ᱱᱚᱛᱮ ᱫᱚ ᱵᱟᱡᱟᱨ ᱠᱚᱯᱮ ᱪᱟᱞᱟᱣ ᱵᱟᱲᱟᱜᱼᱟ, ᱦᱮᱸ? ᱮᱠᱮᱱ ᱛᱤᱢ ᱪᱟᱞᱟᱜᱼᱟ? ᱵᱟᱝ, ᱚᱸᱰᱮ ᱫᱚ ᱛᱷᱚᱲᱟ ᱯᱚᱭᱥᱟᱢ ᱤᱫᱤ ᱛᱚᱨᱟ ᱠᱟᱜᱼᱟ, ᱦᱮᱸ ᱥᱮ ᱵᱟᱝ? ᱦᱮᱸ, ᱤᱧ ᱫᱤᱥᱟᱹᱭᱟ ᱟᱹᱰᱤ ᱫᱤᱱ ᱦᱟᱹᱴᱭᱟᱹ ᱞᱮ ᱪᱟᱞᱟᱜ ᱠᱟᱱ ᱛᱟᱦᱮᱸᱜ, ᱦᱮᱸ, ᱛᱷᱚᱲᱟ ᱯᱚᱭᱥᱟᱢ ᱤᱫᱤ ᱠᱟᱜᱼᱟ, ᱦᱮᱸ ᱥᱮ ᱵᱟᱝ? ᱡᱤᱞᱮᱯᱤᱢ ᱡᱚᱢ ᱠᱮᱫᱟ, ᱨᱚᱥᱚᱜᱳᱞᱞᱟᱢ ᱡᱚᱢ ᱠᱮᱫᱟ, ᱪᱮᱫ ᱠᱚᱪᱚ ᱚᱱᱛᱮᱢ ᱠᱤᱨᱤᱧ ᱠᱮᱫᱟ, ᱛᱷᱚᱲᱟ ᱠᱤᱪᱨᱤᱡ ᱮᱢ ᱠᱤᱨᱤᱧ ᱟᱹᱜᱩ ᱠᱮᱫᱟ᱾ ᱢᱟ ᱥᱮᱨᱢᱟ ᱢᱟᱢ ᱪᱟᱞᱟᱣ ᱟᱠᱟᱱ, ᱡᱚᱛᱚ ᱦᱚᱲ ᱢᱟ ᱮᱠᱫᱚᱢ ᱵᱩᱜᱤᱛᱮ ᱢᱮᱱᱟᱜ ᱛᱟᱠᱚ, ᱟᱹᱰᱤ ᱩᱛᱟᱹᱨ ᱵᱷᱚᱨ ᱠᱚ ᱧᱟᱢ ᱟᱠᱟᱫ, ᱟᱢ ᱫᱚ ᱮᱠᱮᱱ ᱛᱤᱢ ᱫᱟᱬᱟ ᱵᱟᱲᱟᱭ ᱠᱟᱱᱟ᱾ ᱨᱟᱹᱥᱠᱟᱹᱢ ᱟᱹᱭᱠᱟᱹᱣᱟ? ᱥᱮᱨᱢᱟ ᱢᱟᱢ ᱪᱟᱞᱟᱣ ᱟᱠᱟᱱ ᱜᱮ, ᱮᱠᱮᱱ ᱛᱤ ᱟᱱᱛᱮ ᱥᱮᱨᱢᱟ ᱪᱟᱞᱟᱜ ᱮᱢ ᱢᱮᱱᱫᱟ? ᱯᱮᱲᱟ ᱚᱲᱟᱜ ᱵᱚᱱ ᱪᱟᱞᱟᱜᱼᱟ, ᱮᱠᱮᱱ ᱛᱤ ᱟᱱᱛᱮ ᱵᱚᱱ ᱪᱟᱞᱟᱜ ᱠᱟᱱᱟ? ᱵᱟᱝ, ᱡᱟᱦᱟᱱᱟᱜ ᱵᱚᱱ ᱤᱫᱤ ᱛᱚᱨᱟᱭᱟ, ᱦᱮᱸ ᱥᱮ ᱵᱟᱝ? ᱥᱮᱨᱢᱟ ᱨᱟᱡᱽ ᱨᱮᱵᱚᱱ ᱵᱚᱞᱚᱜᱼᱟ, ᱵᱚᱞᱚ ᱢᱟᱵᱚᱱ ᱵᱚᱞᱚᱜ ᱜᱮ, ᱢᱮᱱᱠᱷᱟᱱ ᱮᱠᱮᱱ ᱛᱤ ᱟᱱᱛᱮ ᱫᱚ ᱡᱮᱢᱚᱱ ᱟᱞᱚᱵᱚᱱ ᱵᱚᱞᱚᱜ᱾ ᱟᱨ ᱚᱱᱟ ᱞᱟᱹᱜᱤᱫ ᱜᱮ ᱱᱚᱣᱟ ᱫᱷᱟᱹᱨᱛᱤ ᱨᱮ ᱤᱥᱚᱨ ᱵᱟᱵᱟ ᱫᱚ ᱟᱭᱟᱜ ᱠᱟᱛᱷᱟᱭ ᱮᱢ ᱟᱠᱟᱫ ᱵᱚᱱᱟ᱾ ᱤᱥᱚᱨᱟᱜ ᱠᱟᱛᱷᱟ ᱡᱩᱫᱤ ᱢᱚᱱᱮᱨᱮᱢ ᱵᱷᱚᱨᱟᱣᱮᱫ, ᱤᱥᱚᱨᱟᱜ ᱠᱟᱛᱷᱟ ᱡᱩᱫᱤ ᱢᱚᱱᱮᱨᱮᱢ ᱨᱮᱵᱮᱫ ᱮᱫ ᱠᱟᱱ, ᱛᱚᱵᱮ ᱟᱢ ᱫᱚᱢ ᱡᱚ ᱵᱟᱦᱟᱜᱼᱟ᱾ ᱦᱟᱞᱮᱞᱩᱭᱟ᱾ ᱟᱢ ᱫᱚ ᱤᱥᱚᱨᱟᱜ ᱠᱟᱡᱽ ᱨᱮᱱ ᱦᱚᱲᱮᱢ ᱦᱩᱭᱩᱜᱼᱟ, ᱟᱨ ᱟᱢ ᱫᱚ ᱤᱥᱚᱨᱟᱜ ᱠᱟᱹᱢᱤᱢ ᱠᱟᱹᱢᱤᱭᱟ᱾ ᱟᱨ ᱤᱱᱟᱹ ᱛᱟᱭᱚᱢ ᱛᱤᱨᱮ ᱩᱱᱤᱭᱟᱜ ᱨᱟᱡᱽ ᱨᱮ ᱟᱵᱚ ᱵᱚᱱ ᱪᱟᱞᱟᱜᱼᱟ, ᱚᱸᱰᱮ, ᱮ ᱵᱷᱟᱜᱮ ᱟᱨ ᱯᱟᱹᱛᱭᱟᱹᱨ ᱫᱟᱥ ᱠᱚ, ᱟᱯᱮ ᱫᱚ ᱠᱚᱢᱟᱜ ᱨᱮᱯᱮ ᱯᱟᱹᱛᱭᱟᱹᱨ ᱯᱮ ᱛᱟᱦᱮᱸ ᱠᱟᱱ ᱠᱷᱟᱱ, ᱢᱟ ᱤᱧᱟᱹᱜ ᱵᱟᱵᱟᱣᱟᱜ ᱨᱟᱡᱽ ᱨᱮ ᱟᱯᱮ ᱦᱤᱡᱩᱜ ᱯᱮ ᱟᱨ ᱦᱩᱞᱟᱹᱥ ᱟᱨ ᱨᱟᱹᱥᱠᱟᱹ ᱯᱮ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱦᱟᱞᱮᱞᱩᱭᱟ᱾ ᱴᱷᱤᱠ ᱜᱮᱭᱟ, ᱛᱚᱵᱮ ᱤᱥᱚᱨᱟᱜ ᱠᱟᱛᱷᱟ ᱵᱟᱵᱚᱫ ᱵᱚᱱ ᱜᱟᱞᱢᱟᱨᱟᱜ ᱠᱟᱱᱟ᱾ ᱫᱚᱥᱟᱨᱟᱜ, ᱯᱟᱹᱦᱤᱞᱟᱜ ᱵᱚᱱ ᱪᱮᱫ ᱠᱮᱫᱟ, ᱵᱟᱭᱵᱮᱞ ᱵᱟᱵᱚᱫ ᱯᱟᱹᱦᱤᱞᱟᱜ ᱠᱟᱛᱷᱟ ᱪᱮᱫ ᱵᱚᱱ ᱪᱮᱫ ᱠᱮᱫᱟ? ᱵᱟᱭᱵᱮᱞ ᱫᱚ ᱤᱥᱚᱨ ᱦᱚᱛᱮᱛᱮ ᱮᱢ ᱟᱠᱟᱱ ᱠᱟᱛᱷᱟ ᱠᱟᱱᱟ᱾ ᱟᱨ ᱪᱮᱫ ᱞᱟᱹᱜᱤᱫ ᱮᱢ ᱟᱠᱟᱱᱟ? ᱟᱵᱚ ᱪᱮᱪᱮᱫ ᱟᱵᱚᱱ ᱞᱟᱹᱜᱤᱫ, ᱟᱵᱚ ᱩᱫᱽᱜᱟᱹᱣ ᱵᱚᱱ ᱞᱟᱹᱜᱤᱫ, ᱟᱵᱚ ᱥᱩᱫᱷᱨᱟᱹᱣ ᱵᱚᱱ ᱞᱟᱹᱜᱤᱫ, ᱟᱵᱚ ᱫᱷᱚᱨᱚᱢᱟᱜ ᱨᱮ ᱤᱛᱩ ᱵᱚᱱ ᱞᱟᱹᱜᱤᱫ ᱮᱢ ᱟᱠᱟᱱᱟ᱾ ᱫᱚᱥᱟᱨᱟᱜ, ᱟᱵᱚᱣᱟᱜ ᱯᱟᱹᱛᱭᱟᱹᱣ ᱨᱮᱭᱟᱜ ᱨᱮᱦᱮᱫ ᱫᱚ ᱵᱟᱭᱵᱮᱞ ᱠᱟᱱᱟ᱾ ᱟᱵᱚᱣᱟᱜ ᱯᱟᱹᱛᱭᱟᱹᱣ ᱨᱮᱭᱟᱜ ᱨᱮᱦᱮᱫ ᱫᱚ ᱪᱮᱫ ᱠᱟᱱᱟ? ᱵᱟᱭᱵᱮᱞ ᱠᱟᱱᱟ᱾ ᱠᱷᱟᱥ ᱠᱟᱭᱛᱮ ᱛᱤᱨᱮ ᱚᱲᱟᱜ ᱵᱚᱱ ᱵᱮᱱᱟᱣᱟ, ᱚᱲᱟᱜ ᱫᱚ ᱵᱮᱱᱟᱣ ᱞᱟᱦᱟᱨᱮ ᱪᱮᱫ ᱵᱚᱱ ᱪᱮᱠᱟᱭᱟ? ᱵᱚᱱ ᱨᱮᱦᱮᱫᱟ, ᱦᱮᱸ ᱥᱮ ᱵᱟᱝ? ᱱᱚᱣᱟ ᱚᱲᱟᱜ ᱱᱚᱰᱮ ᱵᱮᱱᱟᱣ ᱠᱟᱱᱟ, ᱦᱮᱸ ᱥᱮ ᱵᱟᱝ? ᱱᱚᱰᱮ ᱫᱚ ᱵᱷᱤᱛᱨᱤ ᱥᱮᱫ ᱪᱮᱫ ᱠᱚ ᱪᱮᱠᱟᱣ ᱠᱟᱫᱟ? ᱜᱟᱰᱞᱟᱜ ᱞᱟ ᱠᱟᱛᱮ ᱚᱱᱛᱮ ᱠᱚ ᱨᱮᱦᱮᱫ ᱟᱠᱟᱫᱟ᱾ ᱚᱱᱟ ᱨᱮᱦᱮᱫ ᱵᱮᱜᱚᱨ ᱛᱮ ᱡᱩᱫᱤᱢ ᱚᱲᱟᱜ ᱮᱢ ᱵᱮᱱᱟᱣ ᱞᱮᱠᱷᱟᱡ ᱛᱤᱸᱜᱩᱜᱼᱟ? ᱵᱟᱝ ᱛᱤᱸᱜᱩᱜᱼᱟ᱾ ᱚᱱᱠᱟ ᱞᱮᱠᱟᱜᱮ ᱱᱚᱰᱮ ᱢᱮᱱᱫᱟ, ᱵᱟᱭᱵᱮᱞ ᱫᱚ ᱟᱵᱚᱣᱟᱜ ᱯᱟᱹᱛᱭᱟᱹᱣ ᱨᱮᱭᱟᱜ ᱨᱮᱦᱮᱫ ᱠᱟᱱᱟ᱾ ᱨᱮᱦᱮᱫ ᱵᱟᱹᱱᱩᱜ ᱠᱷᱟᱱ, ᱨᱮᱦᱮᱫ ᱵᱟᱹᱱᱩᱜ ᱠᱷᱟᱱ ᱫᱟᱨᱮ ᱫᱚ ᱱᱟᱥᱮᱭᱟᱜ ᱦᱚᱭ ᱛᱮᱜᱮ ᱪᱤᱠᱟᱹᱜᱼᱟ? ᱵᱷᱤᱸᱫᱟᱹᱲᱚᱜᱼᱟ᱾ ᱡᱤᱥᱩ ᱢᱟᱹᱥᱤ ᱢᱮᱱ ᱠᱮᱫᱟ, ᱚᱱᱟ ᱤᱛᱟᱹ ᱯᱩᱱ ᱨᱚᱠᱚᱢᱟᱜ ᱚᱛ ᱨᱮ ᱧᱩᱨᱦᱟᱹᱭᱮᱱᱟ᱾ ᱢᱤᱫᱴᱮᱡ ᱫᱚ ᱫᱷᱤᱨᱤᱭᱟᱱᱟᱜ ᱦᱟᱥᱟ ᱨᱮ ᱧᱩᱨᱦᱟᱹᱭᱮᱱᱟ, ᱟᱨ ᱚᱱᱟ ᱫᱚ ᱨᱮᱦᱮᱫ ᱵᱟᱝ ᱠᱟᱨᱚᱱ ᱛᱮ ᱪᱤᱠᱟᱹᱭᱮᱱᱟ? ᱨᱚᱝᱜᱚᱭᱮᱱᱟ᱾ ᱨᱮᱦᱮᱫ ᱵᱟᱝ ᱛᱟᱦᱮᱱ ᱠᱷᱟᱱ ᱡᱟᱦᱟᱱᱟᱜ ᱜᱮ ᱫᱤᱲᱦᱟᱹ ᱫᱚ ᱵᱟᱝ ᱦᱩᱭᱩᱜᱼᱟ᱾ ᱱᱚᱰᱮ ᱵᱚᱱ ᱢᱮᱱᱫᱟ ᱫᱤᱲᱦᱟᱹᱜ ᱯᱮ, ᱨᱮᱦᱮᱫ ᱜᱮ ᱵᱟᱹᱱᱩᱜᱼᱟ, ᱫᱤᱲᱦᱟᱹᱜᱼᱟ? ᱵᱟᱝ ᱵᱷᱤᱲᱟᱹᱜᱼᱟ᱾ ᱱᱚᱰᱮ ᱢᱮᱱ ᱮᱫᱟ, ᱤᱥᱚᱨᱟᱜ ᱠᱟᱛᱷᱟ ᱜᱮ ᱟᱵᱚᱣᱟᱜ ᱯᱟᱹᱛᱭᱟᱹᱣ ᱨᱮᱭᱟᱜ ᱨᱮᱦᱮᱫ ᱫᱚ ᱠᱟᱱᱟ᱾ ᱯᱟᱹᱛᱭᱟᱹᱣ ᱠᱮᱴᱮᱡ, ᱯᱟᱹᱛᱭᱟᱹᱣ ᱫᱚ ᱛᱚᱵᱮ ᱟᱹᱱᱤᱡ ᱜᱮ ᱠᱮᱴᱮᱡᱚᱜ ᱛᱟᱢᱟ ᱛᱤᱨᱮ ᱨᱮᱦᱮᱫ ᱠᱮᱴᱮᱡ ᱜᱮᱛᱟᱢ᱾ ᱟᱨ ᱤᱥᱚᱨᱟᱜ ᱠᱟᱛᱷᱟ ᱜᱮ ᱡᱩᱫᱤ ᱵᱟᱹᱱᱩᱜ ᱠᱷᱟᱱ, ᱟᱢᱟᱜ ᱨᱮᱦᱮᱫ ᱫᱚ ᱠᱮᱴᱮᱡᱚᱜᱼᱟ? ᱵᱟᱝ ᱠᱮᱴᱮᱡᱚᱜᱼᱟ᱾ ᱟᱹᱰᱤ ᱛᱮᱫ ᱟᱹᱰᱤ ᱡᱟᱹᱨᱩᱲ ᱜᱮᱭᱟ᱾ ᱟᱵᱚᱣᱟᱜ ᱯᱟᱹᱛᱭᱟᱹᱣ ᱨᱮᱭᱟᱜ ᱨᱮᱦᱮᱫ ᱫᱚ ᱵᱟᱭᱵᱮᱞ ᱠᱟᱱᱟ᱾ ᱛᱮᱥᱟᱨᱟᱜ ᱡᱤᱱᱤᱥ, ᱵᱟᱭᱵᱮᱞ ᱫᱚ ᱢᱟᱱᱣᱟ ᱠᱚ ᱞᱟᱹᱜᱤᱫ ᱤᱥᱚᱨᱟᱜ ᱫᱩᱞᱟᱹᱲ ᱪᱤᱴᱷᱤ ᱠᱟᱱᱟ᱾ ᱛᱤᱱᱟᱹᱜ ᱦᱚᱲ ᱫᱩᱞᱟᱹᱲ ᱪᱤᱴᱷᱤ ᱯᱮ ᱚᱞ ᱞᱮᱜᱟᱣ ᱠᱟᱫᱟ? ᱦᱮᱸ? ᱫᱩᱞᱟᱹᱲ ᱪᱤᱴᱷᱤ? ᱚᱦᱚᱧ ᱢᱮᱱ ᱠᱮᱭᱟ᱾ ᱟᱯᱮ ᱫᱚᱯᱮ ᱚᱞ ᱞᱮᱜᱟᱣ ᱠᱟᱫ ᱪᱚ ᱵᱟᱝ, ᱤᱧ ᱫᱚᱧ ᱚᱞ ᱞᱮᱜᱟᱣ ᱠᱟᱫ ᱜᱮᱭᱟ᱾ ᱵᱟᱯᱞᱟ ᱞᱟᱦᱟᱨᱮ, ᱵᱟᱯᱞᱟ ᱞᱟᱦᱟᱨᱮ, ᱠᱟᱛᱷᱟ ᱤᱭᱟᱹᱭᱮᱱᱟ, ᱡᱩᱛ ᱮᱱᱟ, ᱦᱮᱸ, ᱚᱱᱟ ᱡᱟᱢᱟᱱᱟ ᱫᱚ ᱢᱳᱵᱟᱭᱤᱞ ᱦᱚᱸ ᱵᱟᱝ ᱛᱟᱦᱮᱸ ᱠᱟᱱᱟ᱾ ᱟᱹᱰᱤ ᱛᱮᱫ ᱟᱹᱰᱤ ᱟᱱᱯᱷᱚᱨᱪᱩᱱᱮᱴ, ᱥᱚᱦᱚᱡ ᱢᱮᱱ ᱠᱮᱭᱟ ᱪᱮᱫ ᱵᱚᱞᱮ, ᱟᱹᱰᱤ ᱚᱵᱷᱟᱜᱟ, ᱚᱱᱟ ᱦᱚᱸ ᱵᱟᱝ ᱠᱟᱱᱟ ᱥᱟᱱᱛᱟᱞᱤ ᱫᱚ᱾ ᱵᱟᱝ ᱢᱚᱡᱽ ᱵᱷᱟᱹᱜᱽ ᱵᱟᱝ ᱛᱟᱦᱮᱸ ᱠᱟᱱ ᱛᱟᱞᱮᱭᱟ ᱟᱞᱮᱭᱟᱜ ᱫᱚ᱾ ᱟᱞᱮᱭᱟᱜ ᱡᱟᱢᱟᱱᱟ ᱨᱮᱫᱚ, ᱨᱳᱦᱤᱛ ᱚᱠᱟᱭᱮᱱᱟᱢ? ᱨᱳᱦᱤᱛ, ᱟᱞᱮ ᱡᱟᱢᱟᱱᱟ ᱨᱮᱫᱚ ᱢᱳᱵᱟᱭᱤᱞ ᱦᱚᱸ ᱵᱟᱝ ᱛᱟᱦᱮᱸ ᱠᱟᱱᱟ, ᱦᱳᱣᱟᱴᱥᱮᱯ ᱦᱚᱸ ᱵᱟᱝ ᱛᱟᱦᱮᱸ ᱠᱟᱱᱟ᱾ ᱦᱮᱸ, ᱚᱱᱟ ᱤᱭᱟᱹᱛᱮ ᱟᱹᱰᱤ ᱛᱮ ᱟᱹᱰᱤ ᱢᱩᱥᱠᱤᱞ᱾ ᱴᱷᱤᱠ ᱜᱮᱭᱟ, ᱟᱢ ᱫᱚ ᱴᱷᱤᱠ ᱜᱮᱭᱟ, ᱵᱟᱯᱞᱟ ᱢᱟ ᱱᱟᱦᱟᱜ ᱦᱩᱭᱩᱜ ᱠᱟᱱ, ᱟᱹᱣᱨᱤ ᱵᱟᱯᱞᱟ ᱫᱷᱟᱹᱵᱤᱡ ᱫᱚ ᱟᱫᱚ ᱮᱠᱫᱚᱢ ᱡᱤᱣᱤ ᱫᱚ ᱮᱠᱫᱚᱢ ᱫᱷᱟᱠ ᱫᱷᱟᱠ, ᱦᱟᱭᱨᱮ, ᱨᱚᱲ ᱢᱟ, ᱜᱟᱞᱢᱟᱨᱟᱜ ᱢᱟ ᱥᱟᱱᱟᱭᱮᱫ ᱢᱮ, ᱢᱮᱱᱠᱷᱟᱡ ᱫᱚ ᱪᱤᱠᱟᱢ ᱜᱟᱞᱢᱟᱨᱟᱜᱼᱟ? ᱱᱤᱭᱟᱹ ᱡᱟᱢᱟᱱᱟ ᱨᱮᱫᱚ ᱢᱳᱵᱟᱭᱤᱞ ᱮᱢ ᱦᱟᱛᱟᱣ ᱜᱚᱫ ᱠᱮᱫ, ᱨᱟᱠᱟᱵ ᱜᱚᱫ ᱠᱮᱫᱟ, ᱦᱟᱱᱮᱢ ᱜᱟᱞᱢᱟᱨᱟᱜ᱾ ᱟᱞᱮ ᱡᱟᱢᱟᱱᱟ ᱨᱮᱫᱚ ᱪᱤᱴᱷᱤ ᱛᱟᱦᱮᱸ ᱠᱟᱱᱟ, ᱦᱮᱸ᱾ ᱟᱨ ᱪᱤᱴᱷᱤ ᱦᱚᱸ ᱛᱮᱦᱮᱧ ᱵᱷᱚᱨᱟᱣ ᱢᱮ, ᱛᱤᱱᱟᱹᱜ ᱫᱤᱱ ᱵᱟᱫ ᱟᱱᱮᱡ ᱪᱚ ᱱᱟᱦᱟᱜ ᱦᱤᱡᱩᱜᱼᱟ᱾ ᱟᱨ ᱵᱟᱯᱞᱟ ᱠᱟᱛᱮ ᱦᱚᱸ ᱟᱹᱞᱤᱧ ᱢᱟ ᱵᱟᱯᱞᱟ ᱦᱩᱭᱱᱟ, ᱤᱱᱟᱹ ᱛᱟᱭᱚᱢ ᱤᱧ ᱨᱮᱱ ᱚᱲᱟᱜ ᱦᱚᱲ ᱢᱟ ᱴᱨᱮᱱᱤᱝ ᱛᱮ ᱵᱮᱝᱜᱟᱞᱳᱨ ᱨᱮ ᱪᱟᱞᱟᱣᱮᱱ 1 ᱵᱚᱪᱷᱚᱨ ᱞᱟᱹᱜᱤᱫ, ᱟᱨ ᱤᱧ ᱢᱟ ᱠᱳᱞᱠᱟᱛᱟ ᱨᱮ᱾ ᱯᱷᱳᱱ ᱦᱚᱸ ᱵᱟᱝ ᱚᱱᱟ ᱡᱟᱢᱟᱱᱟ ᱨᱮᱫᱚ, ᱪᱮᱫ ᱞᱮᱠᱟᱛᱮᱢ ᱜᱟᱞᱢᱟᱨᱟᱜᱼᱟ? ᱪᱤᱴᱷᱤ᱾ ᱟᱫᱚ ᱚᱱᱟᱛᱮ ᱫᱩᱞᱟᱹᱲ ᱪᱤᱴᱷᱤ ᱫᱚ ᱚᱞᱮᱫ ᱛᱟᱦᱮᱸ ᱠᱟᱱᱟ᱾ ᱟᱫᱚ ᱪᱤᱴᱷᱤ ᱦᱮᱡ ᱞᱮᱱ ᱠᱷᱟᱡ ᱫᱚ, ᱳᱦ, ᱩᱱ ᱦᱤᱞᱳᱜ ᱫᱚ ᱟᱹᱰᱤ ᱠᱩᱥᱤ, ᱦᱮᱸ᱾ ᱢᱤᱫ ᱜᱷᱟᱹᱲᱤ ᱫᱚ ᱯᱟᱲᱦᱟᱣ ᱦᱚᱸ ᱵᱟᱢ ᱯᱟᱲᱦᱟᱣᱟ, ᱪᱤᱴᱷᱤ ᱦᱮᱡ ᱟᱠᱟᱱᱟ, ᱮᱠᱮᱱ ᱵᱟᱦᱨᱮ ᱠᱷᱚᱡ ᱜᱮ ᱧᱮᱞ ᱢᱮ, ᱦᱮᱸ᱾ ᱦᱮᱸ? ᱢᱤᱫ ᱵᱟᱨ ᱦᱚᱲ ᱡᱟᱦᱟᱸᱭ ᱩᱱᱠᱩ ᱯᱤᱴᱷᱟᱹ ᱠᱚ ᱠᱩᱥᱤᱭᱟᱜ, ᱦᱮᱸ, ᱢᱤᱫ ᱜᱷᱟᱹᱲᱤ ᱫᱚ ᱚᱱᱟ ᱫᱚ ᱧᱮᱞ ᱠᱮᱫ ᱜᱮ, ᱦᱮᱸ, ᱦᱟᱹᱴᱤᱧ ᱧᱮᱞ ᱵᱟᱲᱟ ᱠᱮᱫ ᱜᱮ᱾ ᱡᱚᱢ ᱞᱮᱠᱷᱟᱡ ᱢᱟ ᱪᱟᱵᱟᱭᱮᱱ᱾ ᱟᱫᱚ ᱦᱟᱯᱳᱭ ᱢᱤᱫ ᱜᱷᱟᱹᱲᱤ ᱧᱮᱞ ᱞᱮᱜᱮ, ᱚᱱᱟ ᱫᱚ ᱢᱚᱡᱽ ᱧᱚᱜ ᱛᱮᱧ ᱧᱮᱞ ᱞᱮᱜᱮ᱾ ᱧᱮᱞ ᱵᱟᱲᱟ ᱠᱮᱫ ᱜᱮ, ᱤᱱᱟᱹ ᱛᱟᱭᱚᱢ ᱧᱮᱞ ᱵᱷᱟᱜᱟᱣᱮᱱ ᱜᱮ, ᱟᱫᱚ ᱢᱩᱪᱟᱹᱫ ᱨᱮᱫᱚ ᱡᱚᱢ ᱜᱚᱫ ᱠᱟᱜ᱾ ᱟᱫᱚ ᱚᱱᱠᱟ ᱜᱮ ᱪᱤᱴᱷᱤ ᱦᱮᱡ ᱟᱠᱟᱱᱟ᱾ ᱪᱤᱴᱷᱤ ᱦᱮᱡ ᱟᱠᱟᱱᱟ, ᱟᱹᱰᱤ ᱢᱚᱡᱽ ᱢᱚᱡᱽ ᱠᱟᱛᱷᱟ ᱡᱟᱹᱱᱤᱡ ᱮ ᱚᱞ ᱟᱠᱟᱫᱟ, ᱦᱮᱸ᱾ ᱟᱨ ᱪᱮᱫ ᱠᱚᱪᱚᱢ ᱦᱩᱫᱤᱥ ᱠᱟᱱᱟ, ᱟᱢ ᱡᱷᱤᱡ ᱠᱮᱫ ᱜᱮ, ᱦᱮᱸ, ᱟᱫᱚ ᱮᱠᱫᱚᱢ ᱢᱩᱞᱩᱡ ᱢᱩᱞᱩᱡ ᱮᱢ ᱞᱟᱸᱫᱟ ᱦᱚᱸᱢ ᱞᱟᱸᱫᱟᱭᱮᱫᱟᱢ, ᱯᱟᱲᱦᱟᱣ ᱦᱚᱸᱢ ᱯᱟᱲᱦᱟᱣ ᱮᱫᱟ, ᱳᱦ, ᱢᱚᱱᱮᱨᱮ ᱟᱹᱰᱤ ᱨᱟᱹᱥᱠᱟᱹ ᱟᱹᱭᱠᱟᱹᱜᱼᱟ, ᱦᱮᱸ ᱥᱮ ᱵᱟᱝ? ᱚᱦᱚᱧ ᱢᱮᱱ ᱠᱮᱭᱟ ᱟᱯᱮ ᱫᱚᱯᱮ ᱚᱱᱠᱟᱱᱟᱜ ᱯᱮ ᱞᱮᱜᱟᱣ ᱟᱠᱟᱫ ᱥᱮ ᱵᱟᱝ, ᱤᱧ ᱫᱚᱧ ᱞᱮᱜᱟᱣ ᱟᱠᱟᱫᱟ, ᱚᱱᱟᱛᱮ ᱮᱠᱫᱚᱢ ᱱᱤᱛ ᱦᱚᱸᱧ ᱟᱴᱠᱟᱨ ᱮᱫᱟ, ᱦᱟᱭ ᱨᱮ, ᱩᱱᱤᱭᱟᱜ ᱪᱤᱴᱷᱤ ᱦᱮᱡ ᱞᱮᱱ ᱠᱷᱟᱡ ᱫᱚ ᱛᱤᱱᱟᱹᱜ ᱨᱟᱹᱥᱠᱟᱹ᱾ ᱵᱟᱭᱵᱮᱞ ᱫᱚ ᱪᱮᱫ ᱠᱟᱱᱟ? ᱤᱥᱚᱨᱟᱜ ᱫᱩᱞᱟᱹᱲ ᱪᱤᱴᱷᱤ ᱠᱟᱱᱟ᱾ ᱫᱩᱞᱟᱹᱲ ᱪᱤᱴᱷᱤ ᱫᱚ ᱵᱟᱢ ᱯᱟᱲᱦᱟᱣᱟ? ᱯᱟᱲᱦᱟᱣ ᱜᱮ᱾ ᱮᱴᱟᱜ ᱪᱤᱴᱷᱤ ᱫᱚ, ᱚᱯᱷᱤᱥ ᱨᱮᱱᱟᱜ ᱪᱤᱴᱷᱤ ᱦᱮᱡ ᱮᱱᱟ, ᱦᱟᱹᱴ, ᱦᱟᱯᱳᱭ, ᱛᱟᱭᱚᱢ ᱛᱮ ᱱᱟᱦᱟᱜ ᱤᱧ ᱯᱟᱲᱦᱟᱣᱟ᱾ ᱟᱨ ᱩᱱᱤᱭᱟᱜ ᱪᱤᱴᱷᱤ ᱦᱮᱡ ᱞᱮᱱ ᱠᱷᱟᱡ, ᱳ, ᱡᱟᱦᱟᱸ ᱛᱤᱱᱟᱹᱜ ᱵᱷᱟᱜᱮ ᱠᱟᱹᱢᱤ, ᱚᱱᱟ ᱫᱚ ᱫᱮᱭᱟ ᱜᱤᱰᱤ ᱠᱟᱛᱮ, ᱡᱚᱢ ᱦᱚᱸ ᱵᱟᱢ ᱡᱚᱢ ᱟᱠᱟᱫ ᱠᱷᱟᱡ, ᱦᱟᱹᱴ, ᱦᱟᱯᱳᱭ, ᱡᱚᱡᱚᱢ ᱠᱟᱱ ᱛᱟᱦᱮᱸᱜᱼᱟ, ᱡᱚᱡᱚᱢ ᱛᱟᱞᱟ ᱨᱮᱜᱮ ᱦᱟᱱᱛᱮ ᱠᱚ ᱯᱳᱥᱴᱢᱮᱱ ᱮ ᱦᱮᱡ ᱮᱱᱟ, ᱮᱠᱫᱚᱢ ᱩᱥᱟᱹᱨᱟ ᱛᱮᱢ ᱟᱹᱨᱩᱵ ᱜᱚᱫ ᱮᱱᱟ, ᱟᱹᱨᱩᱵ ᱠᱟᱛᱮ ᱪᱤᱴᱷᱤᱢ ᱦᱟᱛᱟᱣ ᱜᱚᱫ ᱠᱮᱫᱟ, ᱤᱱᱟᱹ ᱛᱟᱭᱚᱢ ᱫᱚᱦᱚ ᱠᱟᱛᱮ ᱡᱚᱢ, ᱵᱟᱝ, ᱡᱚᱢ ᱫᱚ ᱦᱟᱯᱳᱭ, ᱛᱟᱭᱚᱢ ᱛᱮ ᱱᱟᱦᱟᱜ ᱤᱧ ᱡᱚᱢᱟ, ᱯᱟᱹᱦᱤᱞ ᱫᱚᱧ ᱯᱟᱲᱦᱟᱣ ᱞᱮᱜᱮ᱾ ᱳ ᱦᱳ, ᱤᱥᱚᱨᱟᱜ ᱫᱩᱞᱟᱹᱲ ᱪᱤᱴᱷᱤ᱾ ᱪᱮᱠᱟ ᱵᱟᱭᱵᱮᱞ ᱚᱱᱠᱟ ᱵᱚᱱ ᱧᱮᱞ ᱮᱫᱟ ᱥᱮ ᱵᱟᱝ? ᱪᱮᱠᱟ ᱵᱟᱭᱵᱮᱞ ᱚᱱᱠᱟ ᱵᱚᱱ ᱧᱮᱞᱮᱫ ᱠᱟᱱᱟ ᱥᱮ ᱵᱟᱝ? ᱪᱮᱠᱟ ᱚᱱᱟ ᱫᱩᱞᱟᱹᱲ ᱪᱤᱴᱷᱤ ᱞᱮᱠᱟ ᱵᱚᱱ ᱧᱮᱞ ᱮᱫᱟ ᱥᱮ ᱵᱟᱝ? ᱮᱱᱛᱮ ᱵᱟᱭᱵᱮᱞ ᱫᱚ ᱪᱮᱫ ᱠᱟᱱᱟ? ᱤᱥᱚᱨᱟᱜ ᱫᱩᱞᱟᱹᱲ ᱪᱤᱴᱷᱤ ᱠᱟᱱᱟ᱾ ᱚᱱᱟ ᱛᱮᱜᱮ ᱡᱚᱦᱚᱱ 3:16 ᱨᱮ ᱪᱮᱫ ᱮ ᱢᱮᱱ ᱟᱠᱟᱫᱟ? ᱡᱚᱦᱚᱱ 3 ᱦᱟᱹᱴᱤᱧ ᱨᱮᱱᱟᱝ 16 ᱠᱟᱹᱞᱤ ᱨᱮ, ᱡᱚᱛᱚ ᱦᱚᱲ ᱵᱚᱱ ᱵᱟᱰᱟᱭ ᱜᱮᱭᱟ᱾ ᱮᱱᱛᱮ ᱤᱥᱚᱨ ᱫᱚ ᱢᱟᱱᱣᱟ ᱠᱚ ᱱᱩᱱᱟᱹᱜ ᱮ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮᱭ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱦᱟᱞᱮᱞᱩᱭᱟ᱾ ᱤᱥᱚᱨ ᱵᱟᱵᱟ ᱫᱚ ᱵᱟᱝ ᱥᱟᱱᱟᱭᱮᱫᱮᱭᱟ ᱡᱮᱢᱚᱱ ᱢᱟᱱᱣᱟ ᱠᱚᱠᱚ ᱱᱚᱥᱴᱚᱜ᱾ ᱤᱥᱚᱨ ᱵᱟᱵᱟ ᱫᱚ ᱥᱟᱱᱟᱭᱮᱫᱮ ᱠᱟᱱᱟ ᱡᱮᱢᱚᱱ ᱢᱟᱱᱣᱟ ᱠᱚ ᱡᱤᱭᱚᱱ ᱠᱚ ᱧᱟᱢ᱾ ᱤᱥᱚᱨ ᱵᱟᱵᱟ ᱫᱚᱭ ᱫᱩᱞᱟᱹᱲ ᱤᱥᱚᱨ ᱠᱟᱱᱟ, ᱟᱨ ᱚᱱᱟ ᱛᱮᱜᱮ ᱟᱭᱟᱜ ᱠᱟᱛᱷᱟᱭ ᱮᱢ ᱟᱠᱟᱫ ᱵᱚᱱᱟ᱾ ᱟᱨ ᱤᱥᱚᱨᱟᱜ ᱠᱟᱛᱷᱟ ᱨᱮᱫᱚ ᱡᱤᱭᱚᱱ ᱢᱮᱱᱟᱜᱼᱟ᱾ ᱤᱥᱚᱨᱟᱜ ᱠᱟᱛᱷᱟ ᱨᱮᱜᱮ ᱤᱥᱚᱨᱟᱜ ᱫᱩᱞᱟᱹᱲ ᱵᱚᱱ ᱵᱟᱰᱟᱭ ᱫᱟᱲᱮᱭᱟᱜ ᱠᱟᱱᱟ᱾ ᱤᱥᱚᱨᱟᱜ ᱠᱟᱛᱷᱟ ᱫᱚ ᱫᱩᱞᱟᱹᱲ ᱠᱟᱱᱟ᱾ ᱵᱟᱭᱵᱮᱞ ᱫᱚ ᱢᱟᱱᱣᱟ ᱠᱚ ᱞᱟᱹᱜᱤᱫ ᱤᱥᱚᱨᱟᱜ ᱫᱩᱞᱟᱹᱲ ᱪᱤᱴᱷᱤ ᱠᱟᱱᱟ᱾ ᱪᱮᱫᱟᱜ ᱵᱟᱭᱵᱮᱞ ᱫᱚ ᱟᱵᱚ ᱵᱤᱥᱣᱟᱹᱥᱤ ᱠᱚ ᱞᱟᱹᱜᱤᱫ ᱟᱹᱰᱤ ᱡᱟᱹᱨᱩᱲ ᱜᱮᱭᱟ? ᱮᱱᱛᱮ ᱱᱚᱣᱟ ᱫᱚ ᱤᱥᱚᱨᱟᱜ ᱫᱩᱞᱟᱹᱲ ᱪᱤᱴᱷᱤ ᱠᱟᱱᱟ᱾ ᱯᱩᱱᱟᱜ ᱡᱤᱱᱤᱥ, ᱵᱟᱭᱵᱮᱞ ᱫᱚ ᱤᱥᱚᱨᱟᱜ ᱜᱩᱱ ᱠᱚᱭ ᱥᱚᱫᱚᱨ ᱮᱫᱟ᱾ ᱵᱟᱭᱵᱮᱞ ᱫᱚ ᱤᱥᱚᱨᱟᱜ ᱜᱩᱱ ᱠᱚᱭ ᱥᱚᱫᱚᱨ ᱮᱫᱟ᱾ ᱡᱟᱦᱟᱸ ᱛᱤᱥ ᱱᱟᱹᱠᱞᱤ ᱱᱳᱴ ᱯᱮ ᱧᱟᱢ ᱵᱟᱲᱟ ᱟᱠᱟᱫᱟ? ᱱᱟᱹᱠᱞᱤ ᱱᱳᱴ? ᱱᱟᱹᱠᱞᱤ ᱜᱮᱭᱟ, 500 ᱴᱟᱠᱟ ᱨᱮᱱᱟᱜ ᱱᱳᱴ ᱠᱟᱱᱟ, 500 ᱞᱮᱠᱟ ᱜᱮ ᱧᱮᱞᱚᱜᱼᱟ, ᱢᱮᱱᱠᱷᱟᱱ ᱟᱥᱞᱤ ᱫᱚ ᱵᱟᱝ ᱠᱟᱱᱟ, ᱱᱟᱹᱠᱞᱤ ᱠᱟᱱᱟ᱾ ᱚᱱᱠᱟ ᱢᱮᱱᱟᱜᱼᱟ᱾ ᱟᱹᱰᱤ ᱟᱭᱢᱟ ᱥᱚᱢᱚᱭ ᱫᱚ ᱱᱟᱹᱠᱞᱤ ᱡᱤᱱᱤᱥ ᱢᱮᱱᱟᱜᱼᱟ᱾ ᱟᱫᱚ ᱱᱟᱹᱠᱞᱤ ᱡᱤᱱᱤᱥ ᱪᱮᱠ ᱞᱟᱹᱜᱤᱫ ᱫᱚ ᱪᱮᱫ ᱞᱮᱠᱟᱛᱮᱢ ᱪᱮᱠ ᱫᱟᱲᱮᱭᱟᱜᱼᱟ? ᱪᱮᱫ ᱞᱮᱠᱟᱛᱮ ᱚᱱᱟᱢ ᱵᱟᱰᱟᱭ ᱫᱟᱲᱮᱭᱟᱜᱼᱟ ᱡᱮ ᱱᱚᱣᱟ ᱫᱚ ᱠᱷᱟᱹᱴᱤ ᱜᱮᱭᱟ ᱥᱮ ᱱᱟᱹᱠᱞᱤ ᱜᱮᱭᱟ? ᱟᱥᱞᱤ ᱡᱤᱱᱤᱥᱮᱢ ᱧᱟᱢᱟ, ᱛᱚᱵᱮ ᱟᱹᱱᱤᱡ ᱜᱮ ᱱᱟᱹᱠᱞᱤ ᱡᱤᱱᱤᱥ ᱫᱚᱢ ᱵᱟᱰᱟᱭ ᱫᱟᱲᱮᱭᱟᱜᱼᱟ, ᱦᱮᱸ ᱥᱮ ᱵᱟᱝ? ᱤᱥᱥᱚᱨᱟᱜ ᱜᱩᱱ ᱪᱮᱫ ᱠᱟᱱᱟ? ᱤᱥᱥᱚᱨᱟᱜ ᱜᱩᱱ ᱠᱚᱫᱚ ᱵᱟᱭᱵᱮᱞ ᱨᱮᱢ ᱧᱮᱞ ᱫᱟᱲᱮᱭᱟᱜᱼᱟ᱾ ᱤᱥᱥᱚᱨ ᱫᱚ ᱪᱮᱫ ᱞᱮᱠᱟᱭ ᱧᱮᱞᱚᱜᱼᱟ? ᱤᱥᱥᱚᱨ ᱫᱚ ᱚᱠᱟ ᱞᱮᱠᱟᱱᱟ? ᱤᱥᱥᱚᱨ ᱡᱩᱫᱤ ᱧᱮᱞ ᱜᱮ ᱵᱟᱢ ᱧᱮᱞ ᱟᱠᱟᱫᱮ ᱠᱷᱟᱡ, ᱵᱟᱰᱟᱭ ᱜᱮ ᱵᱟᱢ ᱵᱟᱰᱟᱭ ᱟᱠᱟᱫᱮ ᱠᱷᱟᱡ, ᱡᱟᱦᱟᱸᱭ ᱮᱴᱟᱜ ᱤᱥᱥᱚᱨ ᱦᱚᱸ, ᱮᱴᱟᱜ ᱚᱠᱚᱭ ᱤᱥᱥᱚᱨᱮ ᱵᱟᱝ ᱠᱟᱱ, ᱩᱱᱤ ᱦᱚᱸ ᱟᱢᱟᱜ ᱜᱷᱟᱨᱚᱸᱡᱽ ᱨᱮᱢ ᱱᱮᱣᱛᱟ ᱫᱟᱲᱮᱭᱟᱭᱟ᱾ ᱤᱧ ᱡᱩᱫᱤ ᱧᱮᱞ ᱜᱮ ᱵᱟᱢ ᱧᱮᱞ ᱟᱠᱟᱫᱤᱧ ᱠᱷᱟᱱ, ᱟᱨ ᱡᱟᱦᱟᱸᱭ ᱠᱚ ᱞᱟᱹᱭ ᱟᱠᱟᱫ ᱢᱮᱭᱟ, "ᱯᱟᱥᱴᱚᱨ ᱥᱩᱥᱤᱞ ᱱᱟᱦᱟᱜ ᱟᱯᱮ ᱚᱲᱟᱜ ᱮ ᱦᱤᱡᱩᱜ ᱞᱟᱹᱜᱤᱫ", ᱟᱨ ᱧᱮᱞ ᱫᱚ ᱵᱟᱯᱮ ᱧᱮᱞ ᱟᱠᱟᱫᱤᱧᱟ, ᱯᱟᱥᱴᱚᱨ ᱥᱩᱥᱤᱞ ᱟᱯᱮ ᱚᱲᱟᱜ ᱮ ᱦᱤᱡᱩᱜ ᱞᱟᱹᱜᱤᱫ, ᱟᱨ ᱧᱮᱞ ᱦᱚᱸ ᱵᱟᱯᱮ ᱧᱮᱞ ᱟᱠᱟᱫᱤᱧᱟ᱾ ᱟᱫᱚ ᱚᱠᱚᱭᱴᱟᱜ ᱪᱚᱭ ᱵᱟᱰᱟᱭ ᱠᱮᱫᱟ, ᱱᱩᱠᱩ ᱚᱲᱟᱜ ᱨᱮᱫᱚ ᱢᱤᱫᱴᱮᱡ ᱯᱟᱥᱴᱚᱨ ᱥᱩᱥᱤᱞ ᱧᱩᱛᱩᱢᱟᱱ ᱯᱮᱲᱟᱭ ᱦᱤᱡᱩᱜ ᱠᱟᱱᱟ, ᱟᱨ ᱩᱱᱤ ᱫᱚ ᱵᱟᱰᱟᱭ ᱦᱚᱸ ᱱᱩᱠᱩ ᱫᱚ ᱵᱟᱠᱚ ᱵᱟᱰᱟᱭᱟ ᱩᱱᱤ ᱫᱚ ᱪᱮᱫ ᱞᱮᱠᱟᱭ ᱧᱮᱞᱚᱜ᱾ ᱟᱫᱚᱭ ᱪᱟᱞᱟᱣ ᱜᱚᱫ ᱮᱱᱟ, ᱟᱫᱚᱭ ᱢᱮᱱᱫᱟ, "ᱤᱧ ᱜᱮᱪᱚ ᱯᱟᱥᱴᱚᱨ ᱥᱩᱥᱤᱞ ᱫᱚ?" "ᱦᱚᱸ, ᱯᱟᱥᱴᱚᱨ, ᱢᱟ ᱦᱤᱡᱩᱜ ᱢᱮ᱾" ᱟᱨ ᱵᱩᱜᱤᱛᱮ ᱩᱱᱤ ᱫᱚ ᱮᱠᱫᱚᱢ ᱢᱚᱡᱽ ᱢᱚᱡᱽ ᱫᱟᱠᱟ ᱠᱚ ᱩᱛᱩ ᱠᱚ ᱡᱚᱢ ᱦᱚᱪᱚ ᱠᱮᱫᱮᱭᱟ ᱠᱚ, ᱯᱮᱲᱟ ᱠᱮᱫᱮᱭᱟ ᱠᱚ, ᱵᱤᱫᱟᱹ ᱠᱮᱫᱮᱭᱟ ᱠᱚ, ᱟᱨ ᱩᱱᱤ ᱩᱰᱩᱠ ᱮᱱ, ᱤᱱᱟᱹ ᱛᱟᱭᱚᱢ ᱯᱟᱥᱴᱚᱨ ᱥᱩᱥᱤᱞ ᱮ ᱦᱮᱡ ᱮᱱ ᱟᱥᱚᱞᱤᱡ᱾ ᱟᱫᱚ ᱢᱟ, ᱡᱚᱛᱚ ᱡᱤᱞ ᱩᱛᱩ ᱫᱟᱠᱟ ᱢᱟ ᱠᱚ ᱡᱚᱢ ᱪᱟᱵᱟ ᱦᱚᱪᱚ ᱠᱮᱫᱮ᱾ ᱟᱨ ᱪᱮᱫ ᱠᱚ ᱡᱚᱢ ᱦᱚᱪᱚᱭᱮᱭᱟ ᱱᱩᱭ ᱫᱚ? ᱚᱱᱟᱛᱮ ᱡᱩᱫᱤ ᱵᱟᱢ ᱧᱮᱞ ᱟᱠᱟᱫᱮ ᱟᱥᱚᱞᱤᱡ ᱮ ᱪᱮᱫ ᱞᱮᱠᱟᱱᱟ, ᱛᱚᱵᱮ ᱵᱤᱱ ᱟᱥᱚᱞᱤᱡ ᱦᱚᱸᱢ ᱯᱮᱲᱟ ᱫᱟᱲᱮᱭᱟᱭᱟ, ᱵᱤᱱ ᱟᱥᱚᱞᱤᱡ ᱦᱚᱸᱢ ᱟᱛᱟᱝ ᱫᱟᱲᱮᱭᱟᱭᱟ᱾ ᱟᱹᱰᱤ ᱩᱛᱟᱹᱨ ᱦᱚᱲ ᱛᱮᱦᱮᱧ ᱫᱚ ᱡᱷᱩᱴᱷᱟ, ᱡᱷᱩᱴᱷᱟ ᱫᱚ ᱪᱮᱫ ᱤᱧ ᱢᱮᱱᱟ, ᱮᱲᱮ ᱤᱥᱚᱨ ᱠᱚᱠᱚ ᱱᱮᱣᱛᱟ ᱟᱹᱜᱩ ᱟᱠᱟᱫ ᱠᱚᱣᱟ ᱟᱠᱚ ᱚᱲᱟᱜ ᱨᱮ, ᱮᱲᱮ ᱤᱥᱚᱨ ᱠᱚᱠᱚ ᱫᱚᱦᱚ ᱟᱠᱟᱫ ᱠᱚᱣᱟ ᱟᱠᱚ ᱚᱲᱟᱜ ᱨᱮ᱾ ᱪᱮᱫᱟᱜ? ᱮᱱᱛᱮ ᱟᱥᱚᱞ ᱤᱥᱚᱨ ᱢᱟ ᱵᱟᱠᱚ ᱵᱟᱰᱟᱭ ᱟᱠᱟᱫ᱾ ᱟᱥᱚᱞ ᱤᱥᱚᱨ ᱫᱚ ᱪᱮᱫ ᱞᱮᱠᱟᱭ ᱧᱮᱞᱚᱜᱼᱟ ᱢᱮᱱᱛᱮ᱾ ᱵᱟᱭᱵᱮᱞ ᱮᱢ ᱯᱟᱲᱦᱟᱣ ᱞᱮᱠᱷᱟᱱ ᱮᱢ ᱵᱟᱰᱟᱭ ᱫᱟᱲᱮᱭᱟᱜᱼᱟ ᱟᱥᱚᱞ ᱤᱥᱚᱨ ᱫᱚ ᱪᱮᱫ ᱞᱮᱠᱟᱭ ᱧᱮᱞᱚᱜᱼᱟ᱾ ᱵᱟᱭᱵᱮᱞ ᱮ ᱢᱮᱱᱫᱟ, ᱟᱥᱚᱞ ᱤᱥᱚᱨ ᱫᱚᱭ ᱥᱚᱱᱚᱛ ᱜᱮᱭᱟ, ᱟᱥᱚᱞ ᱤᱥᱚᱨ ᱫᱚᱭ ᱫᱟᱭᱟᱣᱟᱱᱤᱡ ᱠᱟᱱᱟ, ᱟᱥᱚᱞ ᱤᱥᱚᱨ ᱫᱚᱭ ᱫᱷᱚᱨᱚᱢ ᱜᱮᱭᱟ, ᱩᱱᱤ ᱫᱚᱭ ᱢᱟᱹᱦᱤᱨ ᱜᱮᱭᱟ, ᱩᱱᱤ ᱫᱚᱭ ᱵᱷᱟᱹᱞᱟᱹᱭᱟᱱᱤᱡ ᱤᱥᱚᱨ ᱠᱟᱱᱟ, ᱩᱱᱤ ᱫᱚᱭ ᱥᱩᱞᱩᱠᱟᱱᱤᱡ ᱤᱥᱚᱨ ᱠᱟᱱᱟᱭ, ᱩᱱᱤ ᱫᱚ ᱡᱚᱛᱚ ᱠᱷᱚᱱ ᱢᱟᱨᱟᱝ ᱤᱥᱚᱨ ᱠᱟᱱᱟᱭ, ᱫᱟᱲᱮᱭᱟᱱ ᱤᱥᱚᱨ ᱠᱟᱱᱟᱭ, ᱥᱟᱢᱵᱲᱟᱣ ᱤᱥᱚᱨ ᱠᱟᱱᱟᱭ, ᱢᱟᱭᱟ ᱤᱥᱚᱨ ᱠᱟᱱᱟᱭ, ᱡᱟᱭᱡᱩᱜᱽ ᱨᱮᱱ ᱤᱥᱚᱨ ᱠᱟᱱᱟᱭ, ᱱᱟᱯᱟᱭ ᱤᱥᱚᱨ ᱠᱟᱱᱟᱭ᱾ ᱟᱨ ᱛᱮᱦᱮᱧ ᱡᱩᱫᱤ ᱤᱥᱚᱨᱟᱜ ᱧᱩᱛᱩᱢ ᱧᱩᱢ ᱠᱟᱛᱮ ᱥᱮ ᱢᱤᱫ ᱨᱚᱠᱚᱢ ᱛᱮ ᱛᱤᱦᱤᱧ ᱢᱟᱱᱣᱟ ᱠᱚ ᱫᱷᱚᱨᱚᱢ ᱱᱤᱭᱮ ᱛᱮᱠᱚ ᱞᱟᱹᱲᱦᱟᱹᱭ ᱠᱟᱱᱟ, ᱫᱷᱚᱨᱚᱢ ᱱᱤᱭᱮᱛᱮ ᱢᱟᱨᱠᱟᱴ ᱦᱩᱭᱩᱜ ᱠᱟᱱᱟ, ᱫᱷᱚᱨᱚᱢ ᱱᱤᱭᱮᱛᱮ ᱜᱚᱡ ᱜᱚᱯᱚᱡ ᱦᱩᱭᱩᱜ ᱠᱟᱱᱟ, ᱤᱥᱚᱨᱟᱜ ᱧᱩᱛᱩᱢ ᱛᱮ ᱜᱚᱡ ᱜᱚᱯᱚᱡ ᱦᱩᱭᱩᱜ ᱠᱟᱱᱟ᱾ ᱢᱮᱱᱠᱷᱟᱱ ᱱᱚᱰᱮ ᱵᱟᱭᱵᱮᱞ ᱪᱮᱫ ᱮ ᱢᱮᱛᱟᱵᱚᱱ ᱠᱟᱱᱟ? ᱤᱥᱚᱨ ᱫᱚ ᱚᱠᱚᱭ, ᱪᱮᱫ ᱞᱮᱠᱟᱱᱟᱭ? ᱫᱩᱞᱟᱹᱲᱤᱡ ᱤᱥᱚᱨ ᱠᱟᱱᱟᱭ᱾ ᱡᱩᱫᱤ ᱟᱢ ᱴᱷᱮᱡ ᱥᱟᱹᱨᱤ ᱤᱥᱚᱨ ᱢᱮᱱᱟᱭ ᱠᱷᱟᱱ, ᱟᱢ ᱴᱷᱮᱱ ᱫᱚ ᱫᱩᱞᱟᱹᱲ ᱢᱮᱱᱟᱜᱼᱟ᱾ ᱟᱢ ᱴᱷᱮᱡ ᱥᱟᱹᱨᱤ ᱤᱥᱚᱨ ᱢᱮᱱᱟᱭ ᱠᱷᱟᱱ, ᱟᱢ ᱴᱷᱮᱡ ᱫᱚ ᱫᱟᱭᱟ ᱢᱮᱱᱟᱜᱼᱟ᱾ ᱵᱟᱭᱵᱮᱞ ᱫᱚ ᱤᱥᱚᱨᱟᱜ ᱜᱩᱱ ᱠᱚᱭ ᱥᱚᱫᱚᱨ ᱮᱫᱟ᱾ ᱟᱨ ᱵᱟᱭᱵᱮᱞ ᱵᱚᱱ ᱵᱟᱰᱟᱭ ᱠᱷᱟᱱ, ᱵᱟᱭᱵᱮᱞ ᱵᱚᱱ ᱵᱟᱰᱟᱭ ᱠᱷᱟᱱ, ᱛᱚᱵᱮ ᱮᱲᱮ ᱤᱥᱚᱨ ᱵᱚᱱ ᱵᱟᱪᱷᱱᱟᱣ ᱫᱟᱲᱮᱭᱟᱠᱚᱣᱟ, ᱮᱲᱮᱭᱟᱜ ᱡᱤᱱᱤᱥ ᱵᱚᱱ ᱵᱟᱪᱷᱱᱟᱣ ᱫᱟᱲᱮᱭᱟᱜᱼᱟ, ᱮᱲᱮ ᱥᱤᱠᱷᱱᱟᱹᱛ ᱠᱚᱵᱚᱱ ᱵᱟᱪᱷᱱᱟᱣ ᱫᱟᱲᱮᱭᱟᱜᱼᱟ᱾ ᱛᱚᱵᱮ ᱵᱟᱭᱵᱮᱞ ᱫᱚ ᱤᱥᱚᱨᱟᱜ ᱜᱩᱱ ᱠᱚᱭ ᱥᱚᱫᱚᱨ ᱟᱵᱚᱱ ᱠᱟᱱᱟ᱾ ᱛᱚᱵᱮ ᱱᱤᱭᱟᱹ ᱠᱚ ᱢᱤᱫ ᱵᱟᱨ ᱠᱟᱛᱷᱟ ᱢᱮᱱ ᱠᱟᱛᱮ ᱜᱤᱧ ᱢᱩᱪᱟᱹᱫ ᱛᱟᱵᱚᱱᱟ ᱱᱤᱛᱚᱜ ᱫᱚ᱾ ᱛᱚᱵᱮ ᱫᱮᱞᱟ ᱵᱚᱱ ᱢᱤᱫ ᱜᱷᱟᱹᱲᱤ ᱟᱨ ᱵᱚᱱ ᱧᱮᱞ ᱞᱮᱜᱮ ᱡᱮ ᱪᱮᱫ ᱠᱚᱵᱚᱱ ᱧᱮᱞ ᱠᱮᱫᱟ, ᱡᱮ ᱢᱤᱫᱴᱮᱱ ᱵᱤᱥᱣᱟᱹᱥᱤ ᱞᱟᱹᱜᱤᱫ ᱵᱟᱭᱵᱮᱞ ᱫᱚ ᱪᱮᱫᱟᱜ ᱟᱹᱰᱤ ᱛᱮᱫ ᱟᱹᱰᱤ ᱡᱟᱹᱨᱩᱲᱟ᱾ ᱡᱚᱛᱚ ᱠᱷᱚᱱ ᱯᱟᱹᱦᱤᱞ ᱡᱤᱱᱤᱥ ᱵᱚᱱ ᱧᱮᱞ ᱠᱮᱫᱟ, ᱵᱟᱭᱵᱮᱞ ᱫᱚ ᱤᱥᱚᱨ ᱦᱚᱛᱮᱛᱮ ᱮᱢ ᱟᱠᱟᱱ ᱠᱟᱛᱷᱟ ᱠᱟᱱᱟ, ᱤᱥᱚᱨᱟᱜ ᱠᱟᱛᱷᱟ ᱠᱟᱱᱟ᱾ ᱫᱚᱥᱟᱨᱟᱜ ᱵᱚᱱ ᱧᱮᱞ ᱠᱮᱫᱟ, ᱟᱵᱚᱣᱟᱜ ᱯᱟᱹᱛᱭᱟᱹᱣ ᱨᱮᱭᱟᱜ ᱨᱮᱦᱮᱫ ᱠᱟᱱᱟ᱾ ᱟᱵᱚᱣᱟᱜ ᱯᱟᱹᱛᱭᱟᱹᱣ ᱫᱚ ᱫᱤᱲᱦᱟᱹᱜᱼᱟ ᱡᱩᱫᱤ ᱵᱟᱭᱵᱮᱞ ᱵᱚᱱ ᱯᱟᱲᱦᱟᱣ᱾ ᱵᱟᱭᱵᱮᱞ ᱫᱚ ᱢᱟᱱᱣᱟ ᱠᱚ ᱞᱟᱹᱜᱤᱫ ᱤᱥᱚᱨᱟᱜ ᱫᱩᱞᱟᱹᱲ ᱪᱤᱴᱷᱤ ᱠᱟᱱᱟ᱾ ᱟᱨ ᱯᱩᱱᱟᱜ ᱡᱤᱱᱤᱥ ᱵᱚᱱ ᱧᱮᱞ ᱠᱮᱫᱟ, ᱵᱟᱭᱵᱮᱞ ᱫᱚ ᱤᱥᱚᱨᱟᱜ ᱜᱩᱱ ᱠᱚᱭ ᱥᱚᱫᱚᱨ ᱮᱫᱟ᱾ ᱦᱟᱞᱮᱞᱩᱭᱟ᱾ ᱛᱤᱱᱟᱹᱜ ᱦᱚᱲ ᱩᱥᱠᱩᱨ ᱯᱮ ᱧᱟᱢ ᱟᱠᱟᱫ ᱛᱟᱵᱚᱱᱟ ᱛᱮᱦᱮᱧ? ᱪᱮᱠᱟ? ᱵᱟᱰᱟᱭ ᱜᱤᱭᱟᱹᱧ ᱵᱟᱭᱵᱮᱞ ᱯᱮ ᱯᱟᱲᱦᱟᱣ ᱛᱟᱵᱚᱱ ᱜᱮᱭᱟ᱾ ᱯᱟᱥᱮᱡ ᱱᱚᱣᱟ ᱠᱟᱛᱷᱟ ᱟᱸᱡᱚᱢ ᱠᱟᱛᱮ ᱤᱧᱤᱧ ᱦᱩᱫᱤᱥ ᱮᱫᱟ ᱟᱨᱦᱚᱸ ᱵᱟᱹᱲᱛᱤ ᱵᱚᱱ ᱯᱟᱲᱦᱟᱣᱟ, ᱦᱮᱸ ᱥᱮ ᱵᱟᱝ? ᱡᱩᱫᱤ ᱵᱟᱯᱮ ᱯᱟᱲᱦᱟᱣ, ᱛᱤᱱᱟᱹᱜ ᱦᱚᱲ ᱱᱚᱰᱮ ᱡᱩᱫᱤ ᱯᱟᱲᱦᱟᱜ ᱵᱟᱯᱮ ᱵᱟᱰᱟᱭ ᱠᱷᱟᱱ, ᱡᱟᱦᱟᱸᱭ ᱦᱚᱲ ᱯᱟᱲᱦᱟᱜ ᱵᱟᱯᱮ ᱵᱟᱰᱟᱭ ᱨᱮᱦᱚᱸ, ᱮᱱ ᱨᱮᱦᱚᱸ ᱤᱥᱚᱨᱟᱜ ᱠᱟᱛᱷᱟ ᱫᱚ ᱡᱟᱦᱟᱸ ᱵᱟᱝ ᱡᱟᱦᱟᱸ ᱞᱮᱠᱟᱛᱮ ᱟᱸᱡᱚᱢ ᱛᱮᱜᱮ ᱦᱩᱭᱩᱜ ᱛᱟᱯᱮᱭᱟ᱾ ᱤᱧ ᱠᱟᱹᱴᱤᱡ ᱤᱧ ᱛᱟᱦᱮᱸ ᱠᱟᱱ ᱡᱚᱠᱷᱮᱡ, ᱤᱧ ᱥᱟᱹᱧᱞᱟᱹ ᱵᱟ ᱨᱮᱱ ᱠᱚᱲᱟ ᱠᱚᱫᱚ ᱚᱠᱟ ᱠᱚᱛᱮ ᱪᱚ ᱠᱟᱹᱢᱤ ᱠᱚ ᱪᱟᱞᱟᱜ ᱠᱟᱱ ᱛᱟᱦᱮᱸ ᱠᱟᱱᱟ᱾ ᱟᱥᱟᱢ ᱫᱚ, ᱵᱟᱝᱜᱟᱞ ᱫᱚ, ᱦᱤᱢᱟᱪᱚᱞ ᱯᱨᱚᱫᱮᱥ, ᱚᱠᱟ ᱠᱚᱛᱮ ᱪᱚ ᱠᱟᱹᱢᱤ ᱠᱚ ᱪᱟᱞᱟᱜ ᱠᱟᱱ ᱛᱟᱦᱮᱸ ᱠᱟᱱᱟ᱾ ᱟᱨ ᱚᱱᱛᱮ ᱠᱷᱚᱱ ᱪᱤᱴᱷᱤ ᱠᱚ ᱚᱞᱮᱫ ᱠᱟᱱ ᱛᱟᱦᱮᱸ ᱠᱟᱱᱟ᱾ ᱤᱧ ᱥᱟᱹᱧᱞᱟᱹ ᱜᱚ ᱫᱚ ᱯᱟᱲᱦᱟᱜ ᱵᱟᱭ ᱵᱟᱰᱟᱭ ᱠᱟᱱ ᱛᱟᱦᱮᱸ ᱠᱟᱱᱟ᱾ ᱢᱮᱱᱠᱷᱟᱱ ᱪᱤᱴᱷᱤ ᱦᱮᱡ ᱞᱮᱱᱠᱷᱟᱱ ᱪᱮᱫ ᱪᱤᱠᱟᱹᱭᱟ ᱤᱧ ᱥᱟᱹᱧᱞᱟᱹ ᱜᱚ? ᱦᱚᱲᱮ ᱥᱮᱸᱫᱽᱨᱟ ᱵᱟᱲᱟ ᱠᱚᱣᱟ, ᱚᱠᱚᱭᱤᱧ ᱯᱟᱲᱦᱟᱣ ᱦᱚᱪᱚᱭᱮᱭᱟ, ᱚᱠᱚᱭᱤᱧ ᱯᱟᱲᱦᱟᱣ ᱦᱚᱪᱚᱭᱮᱭᱟ, ᱚᱠᱚᱭᱤᱧ ᱯᱟᱲᱦᱟᱣ ᱦᱚᱪᱚᱭᱮᱭᱟ᱾ ᱤᱧᱮ ᱧᱟᱢ ᱜᱚᱫ ᱠᱤᱫᱤᱧ ᱜᱮ, "ᱢᱟᱥᱮ ᱵᱟᱹᱵᱩ, ᱱᱚᱜᱼᱚᱭ ᱪᱤᱴᱷᱤ ᱦᱮᱡ ᱟᱠᱟᱱᱟ, ᱚᱠᱚᱭᱟᱜ ᱪᱤᱴᱷᱤ ᱪᱚ ᱦᱮᱡ ᱟᱠᱟᱱᱟ, ᱦᱮᱸ, ᱢᱟᱥᱮ ᱯᱟᱲᱦᱟᱣ ᱟᱸᱡᱚᱢᱟᱹᱧ ᱢᱮ᱾" ᱟᱫᱚ ᱤᱧ ᱯᱟᱲᱦᱟᱣ ᱟᱸᱡᱚᱢ ᱟᱹᱫᱤᱧ᱾ ᱵᱟᱢ ᱯᱟᱲᱦᱟᱜ ᱮᱢ ᱵᱟᱰᱟᱭ ᱨᱮᱦᱚᱸ, ᱦᱚᱲ ᱧᱟᱢ ᱠᱚᱢ, ᱡᱟᱦᱟᱸᱭ ᱡᱮᱢᱚᱱ ᱟᱢ ᱠᱚ ᱯᱟᱲᱦᱟᱣ ᱟᱸᱡᱚᱢᱟᱢ ᱠᱟᱱ᱾ ᱜᱤᱨᱡᱟᱹ ᱪᱟᱞᱟᱜ ᱢᱮ, ᱡᱮᱢᱚᱱ ᱟᱢ ᱤᱥᱚᱨᱟᱜ ᱠᱟᱛᱷᱟᱢ ᱟᱸᱡᱚᱢ᱾ ᱠᱚᱭ ᱡᱚᱝ ᱥᱟᱵᱷᱟ ᱨᱮ ᱪᱟᱞᱟᱜ ᱢᱮ, ᱡᱮᱢᱚᱱ ᱤᱥᱚᱨᱟᱜ ᱠᱟᱛᱷᱟᱢ ᱟᱸᱡᱚᱢ᱾ ᱟᱢᱨᱮᱱ ᱜᱤᱫᱽᱨᱟᱹ ᱠᱚ ᱯᱟᱲᱦᱟᱣ ᱦᱚᱪᱚ ᱠᱚᱢ, ᱡᱮᱢᱚᱱ ᱟᱢ ᱤᱥᱚᱨᱟᱜ ᱠᱟᱛᱷᱟᱢ ᱟᱸᱡᱚᱢ᱾ ᱟᱨ ᱚᱱᱟ ᱤᱭᱟᱹ ᱛᱮᱜᱮ ᱚᱞᱚᱜ ᱯᱟᱲᱦᱟᱜ ᱦᱚᱸ ᱟᱹᱰᱤ ᱛᱮᱫ ᱟᱹᱰᱤ ᱡᱟᱹᱨᱩᱲ ᱜᱮᱭᱟ᱾ ᱚᱞᱚᱜ ᱯᱟᱲᱦᱟᱜ ᱫᱚ ᱢᱮᱫ ᱮ ᱢᱟᱨᱥᱟᱞ ᱦᱚᱪᱚᱭ ᱛᱟᱵᱚᱱᱟ ᱤᱥᱚᱨᱟᱜ ᱠᱟᱛᱷᱟ ᱯᱟᱲᱦᱟᱣ ᱞᱟᱹᱜᱤᱫ, ᱟᱨ ᱱᱚᱝᱠᱟ ᱞᱮᱠᱟᱛᱮ ᱤᱥᱚᱨ ᱨᱮᱵᱚᱱ ᱦᱟᱨᱟ ᱵᱩᱨᱩ ᱫᱟᱲᱮᱭᱟᱜᱼᱟ᱾ ᱟᱢᱮᱱ᱾ ᱴᱷᱤᱠ ᱜᱮᱭᱟ, ᱟᱫᱚ ᱱᱤᱭᱟᱹ ᱠᱟᱛᱷᱟ ᱛᱮ ᱤᱥᱚᱨᱮ ᱥᱟᱨᱦᱟᱣ ᱠᱚᱜ ᱢᱟ᱾ ᱟᱥᱚᱜ ᱠᱟᱹᱱᱟᱹᱧ ᱱᱚᱣᱟ ᱠᱟᱛᱷᱟ ᱛᱮ ᱟᱵᱚ ᱩᱥᱠᱩᱨ ᱵᱚᱱ ᱧᱟᱢ ᱟᱠᱟᱫᱟ, ᱟᱨ ᱤᱥᱚᱨ ᱜᱮ ᱱᱚᱣᱟ ᱠᱟᱛᱷᱟ ᱛᱮ ᱥᱟᱨᱦᱟᱣ ᱠᱚᱜ ᱢᱟ᱾ ᱢᱟᱱᱣᱟ ᱨᱮ, ᱢᱟᱱᱣᱟ ᱨᱮ, ᱛᱤᱱᱟᱹᱜ ᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱜᱤ ᱛᱟᱢ, ᱵᱟᱨ ᱫᱤᱱ ᱨᱮᱭᱟᱜ ᱡᱤᱱᱫᱜᱤ ᱛᱟᱢ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ, ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱜᱤ ᱛᱟᱢ, ᱵᱟᱨ ᱫᱤᱱ ᱨᱮᱭᱟᱜ ᱡᱤᱱᱫᱜᱤ ᱛᱟᱢ᱾ ᱫᱮᱥᱮ ᱦᱳ, ᱢᱟᱥᱮ ᱦᱳ, ᱦᱩᱫᱤᱥ ᱨᱩᱣᱟᱹᱲ ᱢᱮ ᱟᱢ ᱫᱚ᱾ ᱫᱮᱥᱮ ᱦᱳ, ᱢᱟᱥᱮ ᱦᱳ, ᱦᱩᱫᱤᱥ ᱨᱩᱣᱟᱹᱲ ᱢᱮ ᱟᱢ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ, ᱡᱟᱱᱟᱢ ᱞᱮᱱᱠᱷᱟᱱ ᱜᱩᱡᱩᱜ ᱦᱩᱭᱩᱜ ᱛᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟᱜᱼᱟ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ ᱛᱟᱢ᱾ ᱤᱥᱚᱨᱟᱜ ᱫᱩᱞᱟᱹᱲ ᱫᱚ ᱮ ᱢᱟᱱᱣᱟ ᱨᱟᱹᱥᱠᱟᱹ ᱢᱚᱱᱮ ᱛᱮ ᱟᱛᱟᱝ ᱢᱮ᱾ ᱤᱥᱚᱨᱟᱜ ᱫᱩᱞᱟᱹᱲ ᱫᱚ ᱮ ᱢᱟᱱᱣᱟ ᱨᱟᱹᱥᱠᱟᱹ ᱢᱚᱱᱮ ᱛᱮ ᱟᱛᱟᱝ ᱢᱮ᱾ ᱨᱚᱯᱷᱟ ᱡᱤᱭᱚᱱᱟ ᱨᱟᱹᱥᱠᱟᱹ ᱢᱚᱱᱮᱢ ᱧᱟᱢ᱾ ᱨᱚᱯᱷᱟ ᱡᱤᱭᱚᱱᱟ ᱨᱟᱹᱥᱠᱟᱹ ᱢᱚᱱᱮᱢ ᱧᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟᱜᱼᱟ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ᱾